ᱪᱟᱹᱞᱩᱭᱮᱱᱟ, ᱦᱮᱸ? ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱶ ᱟᱹᱞᱤᱧᱤᱡ ᱠᱮᱢᱨᱟᱢᱮᱱ ᱟᱹᱱᱯᱟᱹ ᱦᱮᱢᱵᱨᱚᱢ᱾ ᱛᱮᱦᱮᱧ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮᱱᱟᱝ, ᱡᱟᱦᱟᱸ ᱫᱚ ᱵᱚᱦᱚᱲᱫᱟ ᱵᱞᱚᱠ ᱵᱷᱤᱛᱤᱨ ᱨᱮ ᱢᱮᱱᱟᱜ ᱟᱠᱟᱫ ᱡᱷᱚᱨᱟᱰᱤ ᱢᱤᱫᱴᱟᱝ, ᱢᱟᱱᱮ, ᱵᱟᱡᱟᱨ, ᱡᱮ ᱡᱷᱚᱨᱟᱰᱤ ᱡᱟᱯᱟᱜ ᱥᱩᱨ ᱨᱮ ᱡᱟᱦᱟᱸ ᱨᱟᱸᱜᱟᱢᱟᱹᱴᱤ ᱟᱹᱛᱩ ᱜᱚᱨᱟᱢ ᱢᱮᱱᱟᱜᱼᱟ, ᱚᱸᱰᱮ ᱛᱮᱦᱮᱧ ᱟᱵᱚ ᱥᱮᱴᱮᱨ ᱢᱮᱱᱟᱜ ᱵᱚᱱᱟ᱾ ᱟᱨ ᱠᱷᱚᱵᱚᱨ ᱠᱷᱚᱱ ᱵᱟᱰᱟᱭ ᱟᱠᱟᱱᱟ ᱵᱟᱝᱢᱟ ᱱᱚᱣᱟ ᱟᱹᱛᱩ ᱜᱚᱨᱟᱢ ᱨᱮᱫᱚ ᱦᱚᱞᱟ ᱠᱷᱚᱱ ᱱᱚᱰᱮ ᱵᱟᱦᱟ ᱫᱚᱥᱚᱱ ᱦᱩᱭᱩᱜ ᱠᱟᱱᱟ, ᱵᱟᱦᱟ ᱵᱚᱸᱜᱟ, ᱚᱱᱟ ᱥᱟᱶᱛᱮ ᱫᱚᱥᱚᱱ ᱦᱚᱸ ᱛᱟᱠᱚ᱾ ᱟᱫᱚ ᱟᱠᱚᱨᱮᱱ ᱯᱮᱲᱟ ᱯᱩᱨᱵᱷᱩ ᱠᱚ, ᱦᱚᱯᱚᱱ ᱮᱨᱟ ᱢᱤᱥᱨᱟ ᱠᱚ, ᱫᱟᱹᱭ ᱛᱮᱧᱟᱝ ᱠᱚ ᱟᱹᱰᱤ ᱜᱟᱱ ᱠᱚ ᱦᱮᱡ ᱟᱠᱟᱱᱟ᱾ ᱟᱨ ᱟᱹᱛᱩ ᱯᱩᱨᱟᱹ ᱡᱟᱠ ᱡᱚᱢᱚᱠ ᱜᱚᱢᱦᱮᱲ ᱟᱠᱟᱱᱟ᱾ ᱟᱹᱞᱤᱧ ᱥᱟᱶᱛᱮ ᱱᱚᱣᱟ ᱨᱟᱸᱜᱟᱢᱟᱹᱴᱤᱭᱟᱹ ᱟᱹᱛᱩ ᱜᱚᱨᱟᱢ ᱨᱤᱱ ᱱᱚᱰᱮ ᱟᱹᱛᱩ ᱦᱚᱲ ᱠᱚ ᱵᱟᱨ ᱯᱮ ᱦᱚᱲ ᱟᱹᱞᱤᱧ ᱥᱟᱶᱛᱮ ᱡᱩᱲᱟᱹᱭ ᱢᱮᱱᱟᱜ ᱟᱠᱟᱫ ᱠᱚᱣᱟ᱾ ᱟᱫᱚ ᱜᱷᱚᱴᱚᱱᱟ ᱱᱚᱝᱠᱟ ᱦᱩᱭ ᱟᱠᱟᱱᱟ ᱵᱟᱝᱢᱟ ᱱᱚᱣᱟ ᱟᱹᱛᱩ ᱨᱮ ᱡᱮ ᱱᱚᱰᱮ ᱡᱟᱦᱟᱸ ᱤᱞᱮᱠᱴᱨᱤᱠ ᱠᱟᱱᱮᱠᱥᱚᱱ ᱦᱩᱭ ᱟᱠᱟᱱᱟ, ᱱᱚᱰᱮᱱ ᱠᱚ ᱡᱟᱦᱟᱸ ᱤᱞᱮᱠᱴᱨᱤᱠ ᱰᱤᱯᱟᱨᱴᱢᱮᱱᱴ, ᱡᱟᱦᱟᱸ ᱵᱤᱫᱽᱭᱩᱛ ᱵᱤᱵᱷᱟᱜᱽ, ᱱᱩᱠᱩ ᱟᱹᱰᱤ ᱵᱚᱨᱵᱚᱨᱚᱛᱟ ᱠᱚ ᱠᱟᱹᱢᱤ ᱟᱠᱟᱫᱼᱟ, ᱡᱟᱦᱟᱸ ᱡᱮ ᱩᱪᱤᱛ ᱵᱟᱝ ᱠᱚ ᱵᱩᱡᱷᱟᱹᱣ ᱟᱠᱟᱫᱼᱟ ᱟᱹᱛᱩ ᱴᱚᱞᱟ ᱜᱟᱶᱞᱟ ᱦᱚᱲ ᱠᱚ᱾ ᱩᱱᱠᱩᱣᱟᱜ ᱠᱟᱹᱢᱤ ᱦᱚᱨᱟ ᱛᱟᱞᱟᱛᱮ ᱱᱩᱠᱩ ᱠᱚ ᱩᱥᱟᱹᱫ ᱟᱠᱟᱱᱟ᱾ ᱩᱥᱟᱹᱫ ᱫᱚ ᱱᱚᱝᱠᱟ ᱟᱠᱟᱱᱟ, ᱱᱩᱠᱩ ᱢᱟ ᱡᱟᱦᱮᱨ ᱠᱚ ᱪᱟᱞᱟᱣ ᱞᱮᱱᱟ ᱪᱮᱞᱮᱱ ᱠᱚ ᱞᱟᱹᱭᱮᱫ ᱛᱟᱦᱮᱱ, ᱚᱱᱟ ᱵᱮᱲᱟ ᱨᱮ ᱦᱮᱡ ᱠᱟᱛᱮᱫ ᱟᱪᱟᱱᱚᱠ ᱵᱤᱱᱟᱹ ᱪᱤᱴᱷᱤ ᱥᱟᱠᱟᱢ, ᱵᱤᱱᱟᱹ ᱠᱷᱚᱵᱚᱨ, ᱪᱮᱫ ᱦᱚᱸ ᱱᱳᱴᱤᱥ ᱵᱟᱝᱟ, ᱯᱩᱨᱟᱹ ᱞᱟᱭᱤᱱ ᱢᱤᱫᱴᱟᱝ ᱟᱹᱛᱩ ᱱᱚᱣᱟ ᱥᱩᱨ ᱡᱟᱦᱟᱸ ᱡᱟᱦᱟᱸ ᱠᱚᱨᱮ ᱱᱚᱝᱠᱟ ᱯᱷᱚᱝᱥᱚᱱ ᱦᱩᱭᱩᱜ ᱠᱟᱱᱟ, ᱚᱱᱟ ᱠᱚᱨᱮ ᱱᱚᱣᱟ ᱤᱞᱮᱠᱴᱨᱤᱠ ᱫᱚᱠᱚ ᱜᱮᱫ ᱜᱤᱰᱤ ᱠᱟᱜᱼᱟ᱾ ᱛᱚ ᱱᱚᱰᱮ ᱠᱷᱚᱱ ᱠᱟᱛᱷᱟ ᱨᱟᱠᱟᱵ ᱠᱟᱱᱟ, ᱢᱟᱨᱟᱝ ᱢᱟᱨᱟᱝ ᱯᱨᱳᱜᱨᱟᱢ ᱠᱚ ᱦᱩᱭᱩᱜᱼᱟ, ᱫᱚᱥᱨᱟ ᱡᱮ ᱫᱩᱨᱜᱟ ᱯᱩᱡᱟ ᱠᱚ, ᱨᱚᱛᱷᱚ ᱡᱟᱛᱨᱟ ᱠᱚ ᱦᱩᱭᱱᱟ, ᱪᱮ ᱮᱢᱟᱱ ᱛᱮᱢᱟᱱ ᱥᱚᱨᱚᱥᱚᱛᱤ ᱯᱩᱡᱟ, ᱜᱚᱬᱮᱥ ᱯᱩᱡᱟᱹ, ᱟᱹᱰᱤ ᱜᱟᱱ ᱵᱚᱸᱜᱟ ᱵᱩᱨᱩ ᱱᱚᱝᱠᱟ ᱦᱩᱭᱩᱜ ᱠᱟᱱᱟ᱾ ᱟᱵᱚ ᱢᱟ ᱵᱷᱟᱨᱚᱛ ᱢᱤᱫᱴᱟᱝ ᱫᱷᱟᱨᱢᱤᱠ ᱫᱤᱥᱚᱢ ᱠᱟᱱ ᱛᱟᱵᱚᱱᱟ᱾ ᱚᱱᱟ ᱠᱚᱨᱮ ᱱᱚᱝᱠᱟ ᱞᱟᱭᱤᱱ ᱠᱚ ᱛᱤᱥ ᱦᱚᱸ ᱚᱵᱮᱵᱚᱥᱛᱷᱟ ᱵᱟᱭ ᱛᱟᱦᱮᱱ ᱠᱟᱱᱟ, ᱡᱚᱛᱚ ᱴᱤᱯ ᱴᱚᱯ ᱛᱟᱦᱮᱱ ᱠᱟᱱᱟ᱾ ᱢᱮᱱᱠᱷᱟᱱ ᱟᱹᱫᱤᱵᱟᱹᱥᱤ ᱠᱚᱣᱟᱜ ᱵᱚᱸᱜᱟ ᱵᱩᱨᱩ ᱫᱤᱱ ᱦᱤᱞᱳᱜ ᱜᱮ ᱱᱚᱝᱠᱟ ᱞᱟᱭᱤᱱ ᱵᱟᱭ ᱛᱟᱦᱮᱱᱟ, ᱪᱮᱫ ᱵᱟᱭ ᱛᱟᱦᱮᱱᱟ, ᱟᱹᱰᱤ ᱞᱮᱠᱟ ᱱᱩᱠᱩ ᱴᱚᱨᱪᱚᱨ ᱢᱤᱫᱴᱟᱝ ᱤᱞᱮᱠᱴᱨᱤᱠ ᱰᱤᱯᱟᱨᱴᱢᱮᱱᱴ ᱴᱷᱮᱱ ᱠᱷᱚᱱ ᱠᱚ ᱧᱟᱢ ᱟᱠᱟᱫᱼᱟ᱾ ᱟᱫᱚ ᱱᱚᱣᱟ ᱠᱟᱛᱷᱟ ᱠᱚ ᱤᱫᱤ ᱠᱟᱛᱮᱫ ᱛᱤᱱᱟᱹᱜ ᱥᱟᱹᱨᱤ, ᱛᱤᱱᱟᱹᱜ ᱠᱷᱟᱹᱞᱤ, ᱪᱮᱫ ᱞᱮᱠᱟ ᱟᱠᱚ ᱠᱚ ᱥᱚᱝᱜᱷᱚᱨᱥᱚ ᱟᱠᱟᱫᱼᱟ ᱦᱚᱞᱟ ᱠᱷᱚᱱ ᱡᱮ ᱠᱟᱨᱮᱱᱴ ᱵᱟᱹᱱᱩᱜᱼᱟ ᱟᱠᱚ ᱟᱹᱛᱩ ᱨᱮ, ᱟᱫᱚ ᱱᱚᱣᱟ ᱠᱚ ᱵᱟᱵᱚᱫ ᱛᱮᱜᱮ ᱥᱟᱹᱨᱤ ᱥᱚᱛ ᱟᱠᱚ ᱱᱚᱣᱟ ᱟᱹᱛᱩ ᱨᱮᱱ ᱜᱟᱶᱞᱟ ᱴᱷᱮᱱ ᱠᱷᱚᱱ ᱜᱮᱵᱚᱱ ᱵᱟᱲᱟᱭᱟ᱾ ᱜᱚᱢᱠᱮ, ᱞᱟᱦᱟᱛᱮ ᱟᱹᱵᱤᱱ ᱥᱟᱨᱱᱟ ᱢᱤᱰᱤᱭᱟ ᱨᱮ ᱥᱟᱹᱜᱩᱱ ᱫᱟᱨᱟᱢ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭᱟ? ᱠᱷᱮᱞᱟᱨᱟᱢ ᱴᱩᱰᱩ᱾ ᱟᱫᱚ ᱜᱚᱢᱠᱮ, ᱢᱟᱥᱮ ᱟᱯᱮ ᱠᱷᱚᱵᱚᱨ ᱠᱷᱚᱱ ᱵᱟᱰᱟᱭᱚᱜ ᱠᱟᱱᱟ ᱪᱮᱞᱮᱱ ᱟᱯᱮ ᱱᱚᱣᱟ ᱟᱹᱛᱩ ᱜᱚᱨᱟᱢ ᱨᱮ ᱱᱚᱣᱟ ᱟᱰᱮ ᱯᱟᱥᱮ ᱨᱮ ᱡᱟᱦᱟᱸ ᱵᱟᱦᱟ ᱫᱚᱥᱚᱱᱚᱜ ᱠᱟᱱᱟ ᱯᱮ ᱟᱨ ᱠᱟᱨᱮᱱᱴ ᱵᱟᱹᱱᱩᱜ ᱟᱠᱟᱫᱼᱟ, ᱱᱚᱣᱟ ᱠᱟᱛᱷᱟ ᱪᱮᱫ ᱥᱟᱹᱨᱤ ᱜᱮᱭᱟ? ᱥᱟᱹᱨᱤ ᱜᱮ, ᱵᱟᱹᱱᱩᱜ ᱟᱱᱟ᱾ ᱟᱨ ᱱᱚᱝᱠᱟ ᱪᱮᱫ ᱞᱮᱠᱟᱛᱮ ᱦᱩᱭᱮᱱᱟ? ᱟᱯᱮ ᱪᱤᱠᱟᱹᱛᱮ ᱵᱟᱯᱮ ᱴᱷᱤᱠᱟᱹ ᱫᱟᱲᱮᱭᱟᱫᱟ ᱡᱮ ᱠᱟᱨᱮᱱᱴ ᱠᱚ ᱠᱟᱴ ᱟᱠᱟᱫ ᱛᱟᱯᱮ? ᱟᱞᱮ ᱢᱟ ᱦᱚᱞᱟ ᱱᱚᱜ ᱵᱟᱦᱟ ᱫᱚᱥᱚᱱ ᱞᱮ ᱪᱟᱞᱟᱣ ᱞᱮᱱᱟ ᱡᱟᱦᱮᱨ ᱛᱮ, ᱵᱚᱸᱜᱟᱜ ᱞᱮ ᱪᱟᱞᱟᱣ ᱞᱮᱱᱟ᱾ ᱟᱫᱚ ᱚᱸᱰᱮ ᱜᱮ ᱡᱚᱛᱚ ᱠᱚᱲᱟ ᱢᱟ ᱢᱮᱱᱟᱜ ᱞᱮᱭᱟ᱾ ᱟᱫᱚ ᱱᱩᱠᱩ ᱞᱟᱭᱤᱱ ᱰᱤᱯᱟᱨᱴᱢᱮᱱᱴ ᱡᱟᱦᱟᱸ ᱛᱤᱱᱟᱹᱜ ᱠᱚ ᱦᱮᱡ ᱞᱮᱱᱟ, ᱛᱤᱱ ᱨᱮᱠᱚ ᱦᱮᱡ ᱞᱮᱱᱟ ᱚᱱᱟ ᱦᱚᱸ ᱵᱟᱞᱮ ᱵᱟᱲᱟᱭᱟ, ᱟᱨ ᱚᱱᱟ ᱥᱟᱶᱛᱮ ᱛᱤᱱᱟᱹᱜ ᱱᱳᱴᱤᱥ ᱠᱚᱦᱚᱸ ᱵᱟᱠᱚ ᱮᱢ ᱟᱠᱟᱫ ᱞᱮᱭᱟ᱾ ᱟᱫᱚ ᱱᱚᱜᱼᱚᱭ ᱠᱚ ᱜᱮᱫ ᱠᱮᱜᱼᱟ ᱞᱟᱭᱤᱱ᱾ ᱟᱫᱚ ᱚᱱᱟᱛᱮ ᱟᱞᱮ ᱟᱹᱰᱤ ᱫᱩᱠ ᱞᱮ ᱵᱩᱡᱷᱟᱹᱣᱮᱜᱼᱟ᱾ ᱱᱤᱛᱚᱜ ᱟᱞᱮ ᱨᱮᱱ ᱯᱮᱲᱟ ᱯᱩᱨᱵᱷᱩ ᱦᱚᱸ ᱧᱩᱛ ᱨᱮᱜᱮ ᱢᱮᱱᱟᱜ ᱠᱚᱣᱟ, ᱟᱨ ᱧᱩᱛ ᱨᱮᱜᱮ ᱞᱮ ᱡᱚᱢ ᱧᱩ ᱠᱟᱱᱟ᱾ ᱟᱨ ᱯᱷᱟᱝᱥᱚᱱ ᱯᱷᱟᱝᱥᱚᱱ ᱠᱚᱞᱮ ᱫᱚᱦᱚ ᱞᱮᱫ ᱛᱟᱦᱮᱸᱫ ᱤᱱᱠᱟᱹ ᱜᱮ, ᱚᱱᱮ ᱰᱟᱦᱟᱨ ᱮᱱᱮᱡ ᱠᱚ᱾ ᱟᱫᱚ ᱪᱤᱠᱟᱹᱭᱟᱵᱤᱱ, ᱥᱚᱨᱠᱟᱨ ᱜᱮ ᱱᱟᱦᱟᱜ ᱮ ᱜᱮᱫ ᱠᱮᱫ ᱞᱮᱭᱟ ᱞᱮ ᱢᱮᱱᱮᱜᱼᱟ, ᱪᱮ ᱰᱤᱯᱟᱨᱴᱢᱮᱱᱴ ᱠᱚ ᱜᱮᱫ ᱠᱮᱫ ᱞᱮᱭᱟ, ᱚᱱᱟ ᱵᱟᱞᱮ ᱵᱩᱡᱷᱟᱹᱣ ᱫᱟᱲᱮᱭᱟᱜ ᱠᱟᱱᱟᱞᱮ᱾ ᱟᱨ ᱠᱷᱚᱵᱚᱨ ᱠᱷᱚᱱ ᱟᱸᱡᱚᱢᱚᱜ ᱠᱟᱱᱟ ᱯᱩᱭᱥᱟᱹ ᱠᱚ ᱵᱟᱯᱮ ᱮᱢᱮᱜᱼᱟ, ᱱᱚᱣᱟ ᱠᱟᱛᱷᱟ ᱠᱚ ᱪᱮᱫ ᱯᱩᱭᱥᱟᱹ ᱵᱟᱯᱮ ᱮᱢ ᱟᱠᱟᱫ ᱛᱮ ᱞᱟᱭᱤᱱ ᱠᱚ ᱜᱮᱫ ᱠᱮᱫ ᱯᱮᱭᱟ? ᱵᱟᱝᱜᱮ, ᱯᱩᱭᱥᱟᱹ ᱫᱚ ᱪᱮᱫ ᱞᱮᱠᱟ, ᱟᱠᱚ ᱡᱩᱫᱤ ᱱᱳᱴᱤᱥ ᱵᱟᱠᱚ ᱮᱢᱟ ᱞᱮᱭᱟ, ᱮᱱᱠᱷᱟᱱ ᱪᱮᱫ ᱞᱮᱠᱟᱨᱮ ᱟᱞᱮ ᱵᱤᱞ ᱞᱮ ᱮᱢ ᱠᱟᱜᱼᱟ? ᱚᱱᱠᱟ ᱢᱟᱞᱮ ᱪᱟᱞᱟᱣ ᱵᱟᱲᱟ ᱟᱠᱟᱱ ᱜᱮᱭᱟ ᱟᱠᱚᱣᱟᱜ ᱚᱯᱷᱤᱥ ᱛᱮᱦᱚᱸ, ᱟᱞᱮ ᱱᱚᱜᱼᱚᱭ ᱯᱩᱭᱥᱟᱹ ᱞᱮ ᱮᱢᱟ ᱯᱮ ᱠᱟᱱᱟ, ᱟᱨ ᱮᱱᱨᱮᱦᱚᱸ ᱟᱞᱮᱭᱟᱜ ᱵᱤᱡᱽᱞᱤ ᱫᱚ ᱟᱞᱚᱯᱮ ᱠᱟᱴᱟ᱾ ᱟᱫᱚ ᱚᱱᱟ ᱫᱚᱠᱚ ᱢᱮᱱᱮᱜᱼᱟ, ᱟᱯᱮᱭᱟᱜ ᱫᱚ ᱱᱚᱝᱠᱟ ᱫᱚ ᱯᱩᱭᱥᱟᱹ ᱫᱚ ᱵᱟᱞᱮ ᱥᱟᱵᱟ᱾ ᱦᱳᱭ᱾ ᱢᱟᱱᱮ ᱞᱟᱭᱤᱱ ᱫᱚ ᱠᱟᱱᱮᱠᱥᱚᱱ ᱟᱠᱟᱱᱟ, ᱢᱮᱱᱠᱷᱟᱱ ᱟᱯᱮ ᱚᱲᱟᱜ ᱨᱮᱫᱚ ᱵᱤᱞ ᱫᱚ ᱵᱟᱭ ᱦᱤᱡᱩᱜ ᱠᱟᱱᱟ? ᱵᱟᱝ ᱜᱮ᱾ ᱢᱟᱱᱮ ᱚᱠᱚᱭᱟᱜ ᱦᱚᱸ ᱵᱟᱭ ᱦᱤᱡᱩᱜ ᱠᱟᱱᱟ ᱴᱚᱞᱟ ᱨᱮ? ᱚᱱᱠᱟ ᱫᱚ ᱦᱮᱡ ᱵᱟᱲᱟᱜ ᱠᱟᱱᱟ ᱢᱤᱫ ᱵᱟᱨ ᱦᱚᱲᱟᱜ᱾ ᱟᱹᱣᱨᱤ ᱡᱩᱞ ᱠᱷᱚᱱᱟᱜ, ᱢᱟᱱᱮ ᱟᱹᱣᱨᱤ ᱠᱟᱱᱮᱠᱥᱚᱱ ᱢᱟᱲᱟᱝ ᱠᱷᱚᱱᱟᱜ ᱦᱤᱡᱩᱜ ᱠᱟᱱᱟ᱾ ᱪᱮᱫ ᱪᱮᱠᱟ ᱟᱠᱟᱱᱟ ᱜᱚᱢᱠᱮ, ᱟᱯᱮ ᱟᱹᱛᱩ ᱨᱮ ᱪᱮᱫ ᱞᱮᱠᱟ ᱞᱟᱭᱤᱱ ᱵᱤᱞ ᱵᱟᱵᱚᱫ ᱛᱮ, ᱢᱟᱥᱮ ᱞᱟᱹᱭ ᱵᱤᱱ? ᱱᱚᱣᱟ ᱱᱟᱦᱟᱜ ᱟᱞᱮ ᱢᱟ ᱱᱟᱦᱟᱜ ᱱᱚᱣᱟ ᱱᱤᱡᱮ ᱛᱮᱜᱮ ᱞᱮ ᱟᱹᱜᱩ ᱠᱮᱜᱼᱟ, ᱢᱟᱲᱟᱝ ᱢᱤᱫᱴᱟᱝ ᱠᱚᱱᱴᱨᱟᱠᱴᱚᱨᱮ ᱥᱟᱵ ᱞᱮᱜᱼᱟ ᱱᱟᱦᱟᱜ ᱱᱚᱣᱟ ᱢᱟ᱾ ᱦᱳᱭ᱾ ᱮᱱᱠᱷᱟᱱ ᱢᱟᱨᱟᱝ ᱴᱚᱞᱟ ᱥᱮᱱᱮ ᱵᱮᱱᱟᱣ ᱵᱟᱲᱟ ᱠᱮᱜᱼᱟ, ᱤᱱᱟᱹ ᱛᱟᱠ ᱨᱮ ᱟᱡ ᱫᱚ ᱩᱴᱷᱟᱹᱣ ᱮᱱᱟᱭ, ᱟᱞᱮ ᱴᱚᱞᱟ ᱠᱚᱫᱚ ᱵᱟᱭ ᱵᱮᱱᱟᱣ ᱞᱮᱜᱼᱟ᱾ ᱮᱱᱠᱷᱟᱱ ᱟᱞᱮ ᱜᱮ ᱱᱤᱡᱮ ᱪᱟᱞᱟᱣ ᱠᱟᱛᱮ ᱞᱮ ᱯᱚᱭᱥᱟ ᱴᱟᱠᱟ ᱠᱷᱚᱨᱪᱟ ᱠᱟᱛᱮ ᱞᱮ ᱟᱹᱜᱩ ᱠᱮᱜᱼᱟ ᱞᱮ᱾ ᱟᱹᱜᱩ ᱠᱮᱜᱼᱟ ᱞᱮ ᱚᱱᱠᱟ ᱫᱚ ᱢᱟᱱᱮ 2-3 ᱵᱚᱪᱷᱚᱨ ᱯᱚᱨᱮ᱾ ᱤᱱᱟᱹ ᱯᱚᱨᱮ ᱡᱩᱞ ᱵᱟᱲᱟ ᱠᱟᱛᱮᱱ, ᱢᱟᱲᱟᱝ ᱫᱚ ᱛᱟᱞᱮ ᱵᱤᱞ ᱦᱤᱡᱩᱜ ᱠᱟᱱ ᱛᱟᱦᱮᱸ ᱫᱚ, ᱢᱟᱱᱮ ᱟᱹᱣᱨᱤ ᱡᱩᱞ ᱠᱷᱚᱱ ᱫᱚ᱾ ᱡᱮᱛᱮ ᱵᱮᱲᱮ ᱵᱟᱹᱛᱤ ᱞᱮ ᱞᱟᱜᱟᱣ ᱠᱮᱜᱼᱟ, ᱤᱱ ᱠᱷᱚᱱ ᱛᱟᱞᱮ ᱵᱤᱞ ᱫᱚ ᱵᱟᱭ ᱦᱤᱡᱩᱜ ᱠᱟᱱᱟ᱾ ᱛᱟᱨᱯᱚᱨᱮ ᱚᱸᱰᱮ ᱠᱷᱚᱱ ᱦᱮᱡ ᱮᱱᱟ ᱠᱚ ᱱᱩᱠᱩ ᱚᱯᱷᱤᱥᱟᱨ ᱠᱚ ᱱᱟᱦᱟᱜ, ᱩᱱᱠᱩ ᱠᱚ ᱠᱩᱞᱤ ᱞᱮᱫ ᱞᱮᱭᱟ ᱵᱤᱞ ᱠᱚ, ᱟᱫᱚ ᱞᱮ ᱢᱮᱛᱟ ᱠᱚᱣᱟ, "ᱟᱞᱮ ᱢᱟ ᱵᱟᱹᱪᱩᱜ, ᱟᱨ ᱪᱮᱫ ᱠᱟᱛᱮ ᱵᱤᱞ ᱞᱮ ᱮᱢᱟ?" ᱛᱟᱨᱯᱚᱨᱮ ᱤᱱᱟᱹ ᱯᱚᱨᱮ ᱯᱚᱨᱮ ᱠᱚ ᱢᱮᱱᱟ, "ᱴᱷᱤᱠ ᱜᱮᱭᱟ, ᱟᱞᱮ 15,000 ᱮᱢᱟ ᱞᱮᱯᱮ, ᱟᱨ ᱱᱟᱦᱟᱜ ᱵᱤᱞ ᱞᱮ ᱵᱮᱱᱟᱣ ᱟᱯᱮᱭᱟ᱾" ᱮᱱᱠᱷᱟᱱ ᱩᱴᱷᱟᱹᱣ ᱵᱟᱲᱟ ᱠᱟᱛᱮ ᱞᱮ ᱮᱢᱟᱫ ᱠᱚᱣᱟᱞᱮ᱾ ᱮᱢᱟᱫ ᱠᱚᱣᱟᱞᱮ, ᱛᱟᱨᱯᱚᱨᱮ ᱢᱮᱱᱟᱜ ᱠᱚ ᱤᱱᱟᱹ ᱢᱟᱨᱪ ᱱᱟᱦᱟᱜ ᱮᱢ ᱠᱮᱜᱼᱟ ᱞᱮ᱾ ᱮᱯᱨᱤᱞ, ᱢᱮ ᱛᱮᱜᱮ ᱱᱟᱦᱟᱜ ᱦᱤᱡᱩᱜ ᱟᱠᱚ ᱢᱮᱱᱮᱜᱼᱟ᱾ ᱤᱱᱟᱹ ᱯᱚᱨᱮ ᱯᱚᱨᱮ ᱛᱮ ᱱᱟᱦᱟᱜ 2-3 ᱵᱚᱪᱷᱚᱨ ᱦᱩᱭᱱᱟ, ᱦᱮᱸ ᱪᱮ? 2-3 ᱵᱚᱪᱷᱚᱨ ᱦᱩᱭᱱᱟ, ᱮᱱ ᱠᱟᱛᱮ ᱱᱟᱦᱟᱜ ᱵᱤᱞ ᱜᱮ ᱵᱟᱹᱪᱩᱜᱼᱟ᱾ ᱟᱫᱚ ᱚᱱᱮ ᱦᱚᱞᱟ ᱱᱟᱦᱟᱜ ᱴᱟᱴᱠᱟ ᱠᱚ ᱦᱮᱡ ᱮᱱᱟ, ᱦᱮᱡ ᱠᱟᱛᱮ ᱟᱨ ᱠᱚ ᱠᱟᱴ ᱠᱟᱜᱼᱟ᱾ ᱟᱨ ᱢᱤᱫ ᱫᱷᱟᱣ ᱵᱚᱲᱫᱟ ᱞᱮ ᱪᱟᱞᱟᱣ ᱞᱮᱱ ᱛᱟᱦᱮᱸ ᱫᱚ, ᱵᱚᱲᱫᱟ ᱪᱟᱞᱟᱣ ᱠᱟᱛᱮ ᱩᱱᱤ ᱚᱯᱷᱤᱥᱟᱨ ᱠᱚ ᱞᱮ ᱠᱟᱛᱷᱟᱭᱮᱱᱟ, ᱩᱱᱤ ᱢᱮᱱᱮᱜᱼᱟ, ᱪᱮᱫ ᱞᱮᱠᱟ ᱯᱩᱭᱥᱟᱹ ᱢᱮᱛᱟᱜ ᱵᱚᱱᱟ? ᱦᱳᱭ, ᱢᱟᱱᱮ ᱪᱮᱫ ᱞᱮᱠᱟ ᱱᱟᱦᱟᱜ, ᱢᱟᱱᱮ ᱵᱤᱞᱤᱧ ᱵᱷᱮᱡᱟ ᱟᱯᱮᱭᱟ ᱱᱤᱱᱟᱹᱜ ᱵᱟᱨᱥᱤᱧ ᱯᱮ ᱫᱤᱱ ᱵᱷᱤᱛᱤᱨ ᱨᱮ, ᱟᱨ ᱱᱤᱱᱟᱹᱜ ᱯᱚᱭᱥᱟ ᱡᱚᱢᱟᱭ ᱯᱮ᱾ ᱩᱱ ᱡᱚᱦᱚᱜ ᱞᱮ ᱡᱚᱢᱟ ᱠᱮᱜᱼᱟ, ᱩᱱ ᱡᱚᱦᱚᱜ ᱠᱷᱟᱹᱞᱤ ᱜᱮ᱾ ᱚᱱᱮ ᱚᱱᱠᱟ ᱫᱚ ᱫᱤᱱ ᱠᱚ ᱮᱲᱮᱭᱮᱫ ᱞᱮᱭᱟ, ᱟᱨ ᱱᱚᱝᱠᱟ ᱴᱟᱴᱠᱟ ᱦᱮᱡ ᱠᱟᱛᱮ ᱠᱚ ᱜᱮᱫᱮᱜᱼᱟ᱾ ᱱᱚᱣᱟ ᱜᱮ ᱠᱟᱹᱡ ᱵᱟᱭ ᱡᱩᱛᱟᱹᱜ ᱠᱟᱱᱟ ᱟᱞᱮ ᱯᱟᱥᱴᱟ ᱠᱷᱚᱱ᱾ ᱟᱨ ᱱᱚᱣᱟ ᱦᱚᱸᱛᱚ ᱟᱞᱮ ᱱᱤᱡᱮᱛᱮ ᱢᱟᱲᱟᱝ ᱥᱚᱨᱠᱟᱨ ᱢᱟᱛᱚ ᱵᱟᱭ ᱠᱷᱟᱹᱛᱤᱨᱟᱜ ᱞᱮ ᱛᱟᱦᱮᱸ ᱫᱚ, ᱚᱠᱟ ᱥᱮᱱ ᱯᱩᱨᱟᱹᱣ ᱠᱟᱱᱟ ᱵᱟᱭ ᱯᱩᱨᱟᱹᱣ ᱠᱟᱱᱟ ᱢᱮᱱᱛᱮ ᱢᱟ᱾ ᱦᱳᱭ, ᱤᱱᱟᱹ ᱜᱮ᱾ ᱟᱡ ᱫᱚ ᱱᱚᱣᱟᱭ ᱩᱭᱦᱟᱹᱨ ᱠᱮᱜᱼᱟ, ᱨᱟᱸᱜᱟᱢᱟᱹᱴᱤᱭᱟᱹ, ᱢᱟᱱᱮ ᱤᱞᱮᱠᱴᱨᱤ ᱫᱚ ᱯᱩᱨᱟᱹᱣ ᱠᱟᱱᱟ᱾ ᱟᱡ ᱫᱚ ᱚᱱᱟ ᱫᱚ ᱜᱚᱵᱷᱢᱮᱱᱴ ᱯᱟᱦᱴᱟ ᱠᱷᱚᱱᱟᱜ ᱫᱚ ᱵᱟᱭ ᱯᱩᱨᱟᱹᱣ ᱞᱮᱱ ᱛᱟᱦᱮᱸᱫ, ᱟᱞᱮ ᱱᱤᱡᱮᱛᱮ ᱚᱱᱟ ᱫᱚ ᱟᱞᱮ ᱞᱮ ᱟᱹᱜᱩ ᱟᱠᱟᱫᱼᱟ᱾ ᱦᱩᱭᱱᱟ, ᱦᱮᱸ? ᱟᱫᱚ ᱱᱚᱜᱼᱚᱭ ᱠᱤᱪᱷᱤ ᱢᱤᱱᱤᱴ ᱞᱟᱦᱟᱨᱮ ᱱᱚᱜᱼᱚᱭ ᱵᱚᱱ ᱟᱸᱡᱚᱢ ᱛᱤᱭᱳᱜ ᱠᱮᱜᱼᱟ, ᱱᱚᱣᱟ ᱟᱹᱛᱩ ᱜᱨᱟᱢ ᱨᱮᱱ ᱡᱟᱦᱟᱸ ᱜᱟᱶᱞᱟ ᱠᱚ ᱡᱟᱦᱟᱸ ᱠᱟᱛᱷᱟ ᱠᱚ ᱞᱟᱹᱭ ᱠᱮᱜᱼᱟ, ᱡᱮ ᱩᱱᱠᱩ ᱥᱟᱞᱟᱜ ᱱᱚᱰᱮᱱᱤᱡ ᱞᱳᱠᱟᱞ ᱯᱨᱚᱥᱟᱥᱚᱱ ᱪᱮᱫ ᱞᱮᱠᱟ ᱵᱮᱵᱷᱟᱨᱮᱜᱼᱟᱭ ᱟᱨ ᱚᱠᱟ ᱞᱮᱠᱟ ᱤᱞᱮᱠᱴᱨᱤ ᱪᱮ ᱵᱤᱡᱽᱞᱤ ᱨᱮᱱᱟᱜ ᱯᱷᱮᱥᱤᱞᱤᱴᱤᱡᱽ ᱱᱤᱛᱚᱜ ᱟᱵᱚᱨᱮᱱ ᱱᱚᱣᱟ ᱵᱷᱟᱨᱚᱛ ᱫᱤᱥᱚᱢ ᱨᱮᱱ ᱱᱟᱜᱚᱨᱤᱠ ᱠᱚ ᱧᱟᱢᱮᱜᱼᱟ᱾ ᱢᱮᱱᱠᱷᱟᱱ ᱱᱤᱛᱚᱜ ᱱᱚᱜᱼᱚᱭ ᱢᱮᱱ ᱜᱟᱱᱚᱜᱼᱟ, 1947 ᱨᱮ ᱱᱚᱣᱟ ᱫᱤᱥᱚᱢ ᱛᱟᱵᱚᱱ ᱯᱷᱩᱨᱜᱟᱹᱞ ᱟᱠᱟᱱᱟ ᱟᱨ ᱱᱤᱛᱚᱜ ᱱᱚᱜᱼᱚᱭ 2022, ᱟᱹᱰᱤ ᱥᱮᱨᱢᱟ ᱯᱟᱨᱚᱢ ᱪᱟᱵᱟᱭᱮᱱᱟ᱾ ᱛᱚ ᱫᱩᱠ ᱵᱩᱡᱷᱟᱹᱜᱼᱟ, ᱛᱮᱦᱮᱧ ᱦᱚᱸ ᱱᱚᱣᱟ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱥᱟᱹᱨᱤ ᱠᱟᱛᱷᱟ ᱠᱟᱱᱟ, ᱢᱮᱱᱠᱷᱟᱱ ᱯᱷᱩᱨᱜᱟᱹᱞ ᱵᱷᱟᱨᱚᱛ ᱨᱮᱱᱟᱝ ᱡᱟᱦᱟᱸ ᱩᱛᱱᱟᱹᱣ ᱨᱮᱱᱟᱝ ᱡᱟᱦᱟᱸ ᱪᱤᱛᱟᱹᱨ ᱧᱮᱞᱚᱜ ᱠᱟᱛᱷᱟ, ᱚᱱᱟ ᱱᱚᱣᱟ ᱥᱤᱧᱚᱛ ᱫᱤᱥᱚᱢ ᱨᱮ ᱵᱷᱟᱹᱜᱤ ᱥᱟᱺᱦᱤᱡ ᱛᱮ ᱵᱟᱭ ᱧᱮᱞ ᱧᱟᱢ ᱟᱠᱟᱱᱟ᱾ ᱪᱤᱠᱟᱹᱛᱮ ᱡᱮ ᱛᱮᱦᱮᱧ ᱱᱚᱜᱼᱚᱭ ᱟᱵᱚ ᱱᱚᱣᱟ ᱮᱨᱤᱭᱟ ᱨᱮ ᱱᱚᱝᱠᱟᱱ ᱜᱷᱚᱴᱚᱱ ᱦᱩᱭ ᱟᱠᱟᱱᱟ, ᱟᱫᱚ ᱱᱚᱣᱟ ᱮᱨᱤᱭᱟ ᱨᱤᱱᱤᱡ ᱡᱟᱦᱟᱸ ᱟᱵᱚ ᱥᱟᱶᱛᱟ ᱥᱩᱥᱟᱹᱨᱤᱭᱟᱹ ᱞᱮᱠᱟᱛᱮ ᱢᱟᱱᱚᱛᱟᱱ ᱥᱩᱠᱢᱟᱥᱤ ᱢᱟᱨᱰᱤ ᱛᱤᱠᱤᱱ ᱱᱤᱛᱚᱜ ᱟᱹᱞᱤᱧ ᱥᱟᱞᱟᱜ ᱡᱩᱲᱟᱹᱣ ᱢᱮᱱᱟᱜ ᱟᱠᱟᱫ ᱠᱤᱱᱟ᱾ ᱟᱫᱚ ᱱᱩᱠᱤᱱ ᱴᱷᱮᱱ ᱠᱷᱚᱱ ᱵᱚᱱ ᱵᱟᱰᱟᱭᱟ ᱡᱮ ᱱᱚᱝᱠᱟᱱ ᱜᱷᱚᱴᱚᱱ ᱤᱫᱤ ᱠᱟᱛᱮ ᱚᱠᱟ ᱞᱮᱠᱟ ᱯᱨᱚᱛᱤᱠᱨᱤᱭᱟ ᱠᱤᱱ ᱮᱢᱟ ᱵᱚᱱ ᱠᱟᱱᱟ᱾ ᱟᱫᱚ ᱜᱚᱢᱠᱮ, ᱢᱟᱥᱮ ᱱᱚᱜᱼᱚᱭ ᱠᱟᱛᱷᱟ ᱠᱚᱢᱟ ᱵᱤᱱ ᱟᱸᱡᱚᱢ ᱠᱮᱜᱼᱟ ᱡᱮ ᱱᱚᱣᱟ ᱟᱹᱛᱩ ᱴᱚᱞᱟ ᱨᱮ ᱱᱚᱜᱼᱚᱭ ᱱᱚᱝᱠᱟ ᱤᱞᱮᱠᱴᱨᱤ ᱤᱫᱤ ᱠᱟᱛᱮ ᱡᱟᱦᱟᱸ ᱵᱮᱵᱟᱹᱲᱤᱡ ᱜᱷᱚᱴᱚᱱ ᱦᱩᱭ ᱟᱠᱟᱱᱟ, ᱱᱚᱣᱟ ᱛᱤᱱᱟᱹᱜ ᱡᱚᱛᱷᱟᱛ? ᱢᱟᱱᱮ ᱯᱨᱚᱥᱟᱥᱚᱱ ᱱᱚᱣᱟ ᱡᱮ ᱤᱞᱮᱠᱴᱨᱤ ᱟᱪᱟᱱᱚᱠ ᱮ ᱠᱟᱹᱴᱤ ᱠᱮᱜᱼᱟ, ᱱᱚᱣᱟ ᱛᱤᱱᱟᱹᱜ ᱡᱩᱠᱛᱤ ᱡᱩᱠᱛᱚᱭ ᱠᱟᱹᱢᱤ ᱟᱠᱟᱫᱼᱟ, ᱩᱪᱤᱛ ᱪᱮ ᱚᱱᱩᱪᱤᱛ ᱮ ᱠᱟᱹᱢᱤ ᱟᱠᱟᱫᱼᱟ? ᱟᱹᱞᱤᱧᱟᱜ ᱧᱩᱛᱩᱢ ᱥᱩᱠᱢᱟᱥᱤ ᱢᱟᱨᱰᱤ, ᱟᱹᱛᱩ ᱫᱚ ᱠᱩᱫᱩᱨ᱾ ᱟᱨ ᱦᱚᱞᱟ ᱢᱟ ᱡᱟᱦᱟᱸ ᱢᱚᱦᱟ ᱫᱚᱥᱚᱱ ᱦᱩᱭᱱᱟ, ᱫᱚᱥᱚᱱ ᱱᱚᱰᱮ ᱠᱚ ᱯᱟᱞᱚᱱ ᱠᱮᱜᱼᱟ᱾ ᱟᱫᱚ ᱚᱱᱟ ᱦᱤᱥᱟᱹᱵ ᱛᱮ ᱡᱟᱦᱟᱸ ᱛᱤᱱᱟᱹᱜ ᱠᱚᱲᱟ ᱠᱚᱠᱚ ᱛᱟᱦᱮᱸ ᱞᱮᱱᱟ, ᱟᱨ ᱵᱟᱝ ᱱᱚᱣᱟ ᱟᱹᱛᱩ ᱴᱚᱞᱟ ᱨᱮᱱ ᱦᱚᱲ ᱠᱚᱠᱚ ᱛᱟᱦᱮᱸ ᱞᱮᱱᱟ, ᱩᱱᱠᱩ ᱢᱟ ᱡᱚᱛᱚ ᱵᱚᱸᱜᱟ ᱵᱩᱨᱩ ᱨᱮᱠᱚ ᱛᱟᱦᱮᱸ ᱞᱮᱱᱟ᱾ ᱟᱫᱚ ᱟᱞᱮ ᱦᱚᱸ ᱱᱮᱣᱛᱟ ᱥᱟᱠᱟᱢ ᱞᱮ ᱧᱟᱢ ᱞᱮᱫ ᱛᱮ ᱟᱞᱮ ᱱᱚᱰᱮ ᱦᱚᱸ ᱯᱮᱲᱟ ᱟᱠᱟᱨ ᱛᱮᱞᱮ ᱦᱮᱡ ᱟᱠᱟᱱᱟ᱾ ᱟᱫᱚ ᱦᱚᱞᱟᱱᱟᱜ ᱜᱷᱚᱴᱚᱱᱟ ᱱᱚᱝᱠᱟ ᱟᱠᱟᱱᱟ, ᱡᱟᱦᱟᱸ ᱱᱚᱰᱮᱧ ᱠᱩᱞᱤ ᱵᱟᱲᱟ ᱠᱮᱫ ᱠᱚᱣᱟ ᱠᱚᱲᱟ ᱠᱚ, ᱩᱱᱠᱩ ᱠᱚ ᱢᱮᱱᱮᱫᱼᱟ, "ᱵᱟᱝ, ᱟᱞᱮ ᱢᱟ ᱵᱚᱸᱜᱟ ᱨᱮᱞᱮ ᱛᱟᱦᱮᱸ ᱞᱮᱱᱟ, ᱵᱚᱸᱜᱟ ᱵᱩᱨᱩ ᱨᱮᱞᱮ ᱴᱷᱮᱱ ᱞᱮ ᱱᱮᱦᱚᱨᱚᱜ ᱠᱟᱱ ᱛᱟᱦᱮᱱ᱾" ᱟᱫᱚ ᱚᱱᱟ ᱴᱟᱭᱤᱢ ᱨᱮ ᱩᱱᱠᱩ ᱫᱚ ᱦᱮᱡ ᱟᱛᱮᱫ ᱠᱚ ᱠᱟᱹᱴᱤ ᱦᱚᱴᱚ ᱠᱟᱫᱟ᱾ ᱟᱫᱚ ᱴᱷᱤᱠ ᱜᱮᱭᱟᱧ ᱢᱮᱱᱟ, ᱠᱟᱹᱴᱤ ᱠᱮᱫ ᱠᱷᱟᱱ ᱠᱚ, ᱟᱫᱚ ᱪᱮᱫ ᱵᱟᱵᱚᱫ ᱛᱮᱠᱚ ᱠᱟᱹᱴᱤ ᱠᱮᱜᱼᱟ, ᱚᱱᱟ ᱦᱚᱸ ᱟᱞᱮ ᱢᱟ ᱵᱟᱞᱮ ᱵᱟᱰᱟᱭᱟ᱾ ᱟᱫᱚ ᱱᱚᱣᱟ ᱡᱟᱦᱟᱸ ᱛᱤᱱᱟᱹᱜ ᱱᱚᱰᱮ ᱠᱷᱚᱱᱟᱜ ᱠᱩᱞᱤ ᱵᱟᱲᱟ ᱠᱮᱫ ᱠᱚᱣᱟᱹᱧ, ᱠᱚᱲᱟ ᱠᱚ ᱟᱨ ᱦᱟᱲᱟᱢ ᱦᱚᱲ ᱠᱚ ᱡᱟᱦᱟᱸᱭ ᱜᱮ ᱱᱚᱰᱮ ᱴᱚᱞᱟ ᱠᱚᱨᱮᱱ, ᱟᱫᱚ ᱠᱚ ᱢᱮᱱᱮᱫᱼᱟ, ᱱᱚᱣᱟ ᱢᱟ ᱦᱩᱱᱟᱹᱝ, ᱤᱧ ᱜᱤᱧ ᱢᱮᱛᱟᱣ ᱠᱟᱱᱟ, ᱱᱚᱣᱟ ᱢᱟ ᱦᱩᱱᱟᱹᱝ ᱟᱯᱮ ᱫᱚ ᱢᱤᱫᱴᱤᱡ ᱱᱳᱴᱤᱥ ᱯᱮ ᱧᱟᱢᱟ 5-6 ᱫᱤᱱ, 7 ᱫᱤᱱ ᱢᱟᱲᱟᱝ ᱨᱮ᱾ ᱟᱫᱚ ᱠᱚ ᱢᱮᱱᱟ, ᱱᱳᱴᱤᱥ ᱢᱟ ᱵᱟᱞᱮ ᱧᱟᱢ ᱟᱠᱟᱫᱼᱟ᱾ ᱵᱟᱝᱟ, ᱠᱩᱞᱤ ᱵᱟᱲᱟ ᱠᱚᱯᱮ ᱟᱯᱮ ᱴᱚᱞᱟ ᱨᱮᱱ ᱚᱠᱚᱭ ᱠᱚᱠᱚ ᱧᱟᱢ ᱟᱠᱟᱫ ᱠᱷᱟᱱ, ᱚᱠᱚᱭ ᱠᱚᱠᱚ ᱮᱢ ᱟᱠᱟᱫ ᱠᱷᱟᱱ᱾ ᱪᱮᱠᱟᱛᱮ ᱜᱚᱵᱷᱢᱮᱱᱴ ᱡᱟᱦᱟᱸ ᱛᱤᱱᱟᱹᱜ ᱡᱟᱦᱟᱸ ᱟᱠᱟᱨ ᱛᱮ ᱡᱟᱦᱟᱸ ᱛᱤᱱᱨᱮ ᱩᱱᱤ ᱠᱟᱹᱢᱤᱭᱟ, ᱚᱱᱟ ᱫᱚ ᱱᱳᱴᱤᱥ ᱟᱠᱟᱨ ᱛᱮᱜᱮ ᱮᱢᱚᱜᱼᱟᱭ᱾ ᱟᱨ ᱢᱚᱱᱮ ᱠᱚᱨᱚ ᱚᱱᱟ ᱵᱚ ᱥᱤᱜᱽᱱᱮᱪᱚᱨᱮᱜᱼᱟ ᱟᱵᱚ, ᱮᱱᱠᱷᱟᱱ ᱫᱚᱵᱚ ᱴᱷᱤᱠᱟᱹ ᱠᱮᱜᱼᱟ ᱡᱮ ᱵᱟᱝ, ᱜᱚᱵᱷᱢᱮᱱᱴ ᱥᱚᱨᱠᱟᱨᱮ ᱮᱢ ᱟᱠᱟᱫ ᱞᱮᱭᱟ᱾ ᱟᱨ ᱱᱚᱝᱠᱟ ᱦᱩᱭ ᱫᱟᱲᱮᱭᱟᱜᱼᱟ ᱥᱚᱨᱠᱟᱨᱟᱜ ᱦᱚᱸ, ᱡᱮ ᱱᱳᱴᱤᱥ ᱵᱟ ᱚᱠᱟ ᱠᱷᱩᱱᱴᱤ ᱨᱮᱠᱚ ᱟᱸᱠᱟᱣ ᱦᱚᱴᱚ ᱠᱟᱫᱟ, ᱪᱮ ᱚᱠᱟ ᱨᱮᱠᱚ ᱞᱟᱴᱷᱟ ᱦᱚᱴᱚ ᱠᱟᱫᱟ, ᱚᱱᱟ ᱱᱳᱴᱤᱥ ᱨᱮᱱᱟᱜ ᱚᱠᱚᱭ ᱧᱮᱞᱮᱜᱼᱟᱭ? ᱦᱩᱭ ᱫᱟᱲᱮᱭᱟᱜᱼᱟ ᱚᱱᱟ ᱨᱤᱥᱤᱵᱷ ᱨᱮ ᱥᱤᱜᱽᱱᱮᱪᱚᱨ ᱢᱟ ᱛᱟᱦᱮᱸ ᱫᱚᱨᱠᱟᱨ ᱜᱮ᱾ ᱮᱱᱠᱷᱟᱱ ᱚᱱᱟ ᱱᱳᱴᱤᱥ ᱨᱮᱭᱟᱜ ᱨᱚᱥᱤᱫ ᱛᱮ ᱚᱱᱟ ᱡᱟᱦᱟᱸ ᱰᱩᱯᱞᱤᱠᱮᱴ ᱤᱭᱟᱹ ᱛᱮ ᱚᱱᱟ ᱚᱠᱟᱭᱮᱱᱟ? ᱥᱮᱠᱮᱱᱰᱞᱤ, ᱡᱩᱫᱤ ᱜᱮ ᱠᱟᱹᱴᱤᱡᱮᱜᱼᱟᱭ, ᱮᱱᱠᱷᱟᱱ ᱦᱚᱞᱟ ᱜᱮ ᱛᱟᱭ ᱴᱟᱭᱤᱢ ᱛᱟᱦᱮᱸ ᱞᱮᱱᱟ᱾ ᱦᱚᱞᱟ ᱢᱟ ᱵᱟᱲᱟᱭ ᱛᱟᱦᱮᱸᱫ ᱱᱚᱰᱮ ᱠᱚ ᱯᱟᱨᱟᱵᱚᱜ ᱠᱟᱱᱟ, ᱢᱤᱫᱴᱤᱡ ᱥᱟᱶᱛᱟ ᱡᱟᱹᱛᱤ ᱨᱮᱭᱟᱜ ᱟᱹᱰᱤ ᱢᱟᱨᱟᱝ ᱯᱟᱨᱟᱵᱽ ᱠᱟᱱᱟ᱾ ᱮᱴᱟᱜ ᱟᱹᱛᱩ ᱠᱚᱨᱮ ᱵᱟᱠᱷᱟᱱ ᱮᱴᱟᱜ ᱫᱤᱥᱚᱢ ᱠᱚᱨᱮ, ᱥᱚᱦᱚᱨ ᱠᱚᱨᱮ ᱫᱩᱨᱜᱟᱹ ᱯᱩᱡᱟᱹ ᱦᱩᱭᱩᱜ ᱠᱟᱱᱟ, ᱠᱟᱹᱞᱤ ᱯᱩᱡᱟᱹ ᱦᱩᱭᱩᱜ ᱠᱟᱱᱟ, ᱩᱱ ᱡᱚᱦᱚᱜ ᱵᱟᱠᱚ ᱠᱟᱹᱴᱤᱡᱮᱜᱼᱟ᱾ ᱟᱨ ᱟᱵᱚ ᱥᱟᱶᱛᱟ ᱪᱮᱛᱟᱱ ᱨᱮ ᱪᱮᱫᱟᱜ ᱱᱚᱝᱠᱟ ᱦᱩᱭᱩᱜ ᱠᱟᱱᱟ? ᱟᱵᱚ ᱥᱟᱱᱛᱟᱲ ᱦᱚᱲ ᱫᱚ ᱦᱩᱰᱤᱧ ᱢᱚᱱᱮ ᱟᱛᱮᱫ ᱯᱟᱞᱮᱱ ᱚᱱᱠᱟ ᱠᱚ ᱩᱭᱦᱟᱹᱨᱮᱫ ᱵᱚᱣᱟ, ᱚᱱᱟ ᱤᱫᱤ ᱛᱮᱠᱚ ᱠᱟᱹᱴᱤ ᱟᱠᱟᱜᱼᱟ᱾ ᱡᱩᱫᱤ ᱟᱵᱚᱜᱮ ᱱᱚᱣᱟ, ᱚᱱᱟ ᱦᱤᱞᱳᱜ, ᱡᱟᱦᱟᱸ ᱦᱤᱞᱳᱜ ᱠᱟᱹᱴᱤᱭᱮᱱᱟ, ᱦᱚᱞᱟ ᱨᱮᱭᱟᱜ ᱠᱟᱛᱷᱟ, ᱡᱩᱫᱤ ᱠᱚᱲᱟ ᱠᱚᱠᱚ ᱢᱤᱫ ᱴᱷᱮᱫ ᱠᱚᱜᱼᱟ, ᱮᱱᱠᱷᱟᱱ ᱫᱚ ᱦᱩᱱᱟᱹᱝ ᱵᱟᱭ ᱠᱟᱹᱴᱤ ᱠᱚᱜᱼᱟ᱾ ᱱᱩᱠᱩ ᱚᱱᱟ ᱛᱟᱠ ᱠᱚ ᱧᱟᱢ ᱠᱮᱜᱼᱟ ᱡᱮ ᱢᱤᱫ ᱴᱷᱮᱫ ᱵᱟᱠᱚ ᱛᱟᱦᱮᱸ ᱞᱮᱱᱟ ᱠᱚᱲᱟ ᱠᱚ, ᱱᱤᱛᱚᱜ ᱨᱮᱵᱚ ᱠᱟᱹᱴᱤ ᱠᱟᱜᱼᱟ ᱟᱨ ᱵᱚ ᱪᱟᱞᱟᱜᱼᱟ᱾ ᱚᱱᱟ ᱟᱠᱚᱣᱟᱜ ᱵᱤᱪᱟᱹᱨ ᱛᱟᱦᱮᱸ ᱞᱮᱱᱟ᱾ ᱪᱤᱠᱟᱹᱛᱮ ᱟᱵᱚ ᱥᱟᱱᱛᱟᱲ ᱦᱚᱲ ᱢᱟ ᱵᱟᱵᱚ ᱨᱚᱲ ᱫᱟᱲᱮᱭᱟᱜᱼᱟ ᱮᱴᱟᱜ ᱨᱮ ᱪᱟᱞᱟᱣ ᱟᱛᱮᱫ᱾ ᱦᱩᱭ ᱫᱟᱲᱮᱭᱟᱜᱼᱟ ᱚᱱᱟ ᱠᱷᱟᱹᱛᱤᱨ ᱟᱠᱚ ᱟᱵᱚ ᱪᱮᱛᱟᱱ ᱨᱮ ᱰᱷᱮᱨ ᱯᱨᱮᱥᱚᱨ ᱠᱚ ᱮᱢᱟᱫ ᱵᱚᱣᱟ ᱟᱨ ᱱᱚᱜᱼᱚ ᱱᱚᱝᱠᱟ ᱠᱟᱛᱮᱫ ᱠᱚ ᱠᱟᱹᱴᱤ ᱠᱮᱜᱼᱟ᱾ ᱟᱫᱚ ᱤᱧᱟᱹᱜ ᱢᱮᱱ ᱠᱟᱛᱷᱟ ᱫᱚ ᱥᱚᱨᱠᱟᱨᱟᱜ ᱦᱚᱸ ᱛᱤᱱᱟᱹᱜ ᱜᱟᱱ ᱪᱚᱝ ᱵᱷᱩᱞ ᱦᱮᱱᱟᱜ ᱞᱮᱠᱟᱧ ᱵᱩᱡᱷᱟᱹᱣᱮᱜᱼᱟ᱾ ᱪᱤᱠᱟᱹᱛᱮ ᱱᱚᱰᱮ ᱠᱷᱚᱱᱟᱜ ᱡᱟᱦᱟᱸᱧ ᱵᱩᱡᱷᱟᱹᱣ ᱠᱮᱜᱼᱟ ᱠᱚᱲᱟ ᱴᱷᱮᱱ ᱠᱷᱚᱱᱟᱜ, ᱩᱱᱠᱩ ᱠᱚ ᱢᱮᱱᱮᱜᱼᱟ ᱟᱞᱮ ᱡᱟᱦᱟᱸ ᱛᱤᱱᱨᱮ ᱞᱟᱭᱤᱱ ᱵᱟᱞᱮ ᱠᱷᱟᱹᱲ ᱞᱮᱜᱼᱟ, ᱚᱱᱟ ᱢᱟᱲᱟᱝ ᱠᱷᱚᱱᱟᱜ ᱟᱞᱮᱭᱟᱜ ᱵᱤᱞ ᱦᱮᱡ ᱟᱠᱟᱱᱟ᱾ ᱡᱩᱫᱤ ᱞᱟᱭᱤᱱ ᱵᱟᱭ ᱠᱷᱟᱹᱲ ᱟᱠᱟᱱᱟ, ᱮᱱᱠᱷᱟᱱ ᱵᱤᱞ ᱪᱮᱫ ᱞᱮᱠᱟᱛᱮ ᱦᱮᱡ ᱮᱱᱟ? ᱚᱠᱚᱭᱟᱜ 1800, ᱚᱠᱚᱭᱟᱜ 3000 ᱴᱟᱠᱟ᱾ ᱟᱪᱪᱷᱟ, ᱱᱚᱣᱟ ᱢᱤᱫᱴᱤᱡ ᱵᱷᱩᱞ᱾ ᱟᱪᱪᱷᱟ, ᱦᱚᱸ, ᱟᱪᱪᱷᱟ, ᱥᱮᱠᱮᱱᱰ ᱠᱟᱛᱷᱟ᱾ ᱟᱪᱪᱷᱟ, ᱥᱚᱨᱠᱟᱨᱟᱜ ᱠᱷᱟᱛᱟ ᱨᱮᱫᱚ ᱪᱟᱲᱦᱟᱣ ᱟᱠᱟᱱᱟ ᱡᱮ ᱱᱚᱰᱮ ᱤᱞᱮᱠᱴᱨᱤ ᱠᱷᱟᱹᱲ ᱟᱠᱟᱱᱟ ᱢᱮᱱᱛᱮ ᱱᱚᱣᱟ ᱟᱹᱛᱩ ᱨᱮ᱾ ᱞᱮᱠᱤᱱ ᱩᱱ ᱡᱚᱦᱚᱜ ᱦᱚᱸ ᱱᱚᱣᱟ ᱫᱚ ᱵᱟᱭ ᱦᱩᱭ ᱟᱠᱟᱱᱟ, ᱵᱟᱠᱚ ᱠᱷᱟᱹᱲ ᱟᱠᱟᱜᱼᱟ᱾ ᱱᱚᱰᱮ ᱢᱟ ᱴᱚᱞᱟ ᱨᱮᱱ ᱠᱚᱲᱟ ᱠᱚ ᱢᱮᱱᱟ, ᱵᱟᱝ, ᱟᱞᱮ ᱜᱮ ᱵᱚᱦᱚᱲᱫᱟ ᱪᱟᱞᱟᱣ ᱟᱛᱮᱱ ᱠᱷᱩᱱᱴᱤ ᱯᱷᱩᱱᱴᱤ ᱠᱚ ᱟᱹᱜᱩ ᱟᱛᱮᱱ ᱛᱟᱨ ᱠᱚ ᱤᱭᱟᱹ ᱟᱛᱮᱱ ᱟᱠᱚ ᱠᱚ ᱠᱷᱟᱹᱲ ᱟᱠᱟᱜᱼᱟ ᱱᱚᱰᱮ᱾ 15,000 ᱜᱷᱩᱥ ᱠᱚ ᱮᱢ ᱟᱛᱮᱱ᱾ ᱟᱪᱪᱷᱟ, ᱚᱱᱟ ᱢᱤᱫᱴᱤᱡ ᱵᱷᱩᱞ ᱦᱩᱭᱩᱜ ᱠᱟᱱᱟ᱾ 3 ᱱᱚᱢᱵᱚᱨ ᱵᱷᱩᱞ ᱥᱚᱨᱠᱟᱨᱟᱜ ᱤᱧ ᱯᱟᱥᱴᱟ ᱠᱷᱚᱱᱟᱜ, ᱢᱟᱱᱮ ᱯᱨᱚᱥᱟᱥᱚᱱᱟᱜ ᱱᱟᱦᱟᱜ ᱡᱟᱦᱟᱸ ᱱᱚᱰᱮ ᱦᱮᱱᱟᱜ ᱠᱚᱣᱟ ᱤᱞᱮᱠᱴᱨᱤᱠ ᱰᱤᱯᱟᱨᱴᱢᱮᱱᱴ, ᱢᱤᱫ ᱚᱱᱟ 3 ᱱᱚᱢᱵᱚᱨ ᱫᱚ ᱟᱹᱰᱤ ᱢᱟᱨᱟᱝ ᱵᱷᱩᱞ ᱫᱚ ᱡᱚᱛᱚ ᱟᱹᱛᱩ ᱨᱮᱜᱮ ᱦᱩᱭᱩᱜ ᱠᱟᱱᱟ, ᱤᱧ ᱦᱚᱧ ᱟᱸᱡᱚᱢᱮᱜᱼᱟ᱾ ᱱᱚᱣᱟ ᱫᱚ ᱯᱨᱚᱛᱮᱠ ᱢᱟᱥᱚ ᱨᱮ ᱵᱤᱞ ᱮᱢ ᱫᱚᱨᱠᱟᱨ, ᱯᱨᱚᱛᱮᱠ ᱚᱲᱟᱜ ᱨᱮ᱾ ᱪᱤᱠᱟᱹᱛᱮ ᱥᱟᱱᱛᱟᱲ ᱫᱚᱠᱚ ᱨᱮᱸᱜᱮᱡ ᱜᱮᱭᱟ, ᱵᱟᱰᱟᱭᱟᱵᱚ, ᱟᱵᱚᱣᱟᱜ ᱢᱤᱫ ᱫᱤᱱ ᱨᱮ ᱠᱟᱢᱟᱭ 150 ᱠᱷᱚᱱᱟᱜ 200 ᱵᱷᱤᱛᱟᱹᱨ ᱨᱮ ᱦᱮᱱᱟᱜᱼᱟ᱾ ᱦᱮᱸ, ᱮᱱᱠᱷᱟᱱ ᱚᱱᱟ ᱪᱮᱫ ᱛᱟᱭ ᱵᱷᱩᱞ ᱦᱩᱭᱩᱜ ᱠᱟᱱᱟ? ᱡᱮ ᱟᱡ ᱡᱩᱫᱤ ᱯᱨᱚᱛᱮᱠ ᱢᱟᱥᱚ ᱨᱮ ᱵᱤᱞ ᱮ ᱮᱢ ᱤᱫᱤᱭᱟ, ᱢᱤᱫᱴᱤᱡ ᱥᱟᱱᱛᱟᱲ ᱦᱚᱲ ᱯᱨᱚᱛᱮᱠ ᱢᱟᱥᱚ ᱨᱮ 80 ᱴᱟᱠᱟ ᱠᱷᱚᱱᱟᱜ 100 ᱴᱟᱠᱟ, 150 ᱴᱟᱠᱟ ᱫᱷᱟᱹᱨᱤᱡ ᱮ ᱮᱢ ᱫᱟᱲᱮᱭᱟᱜᱼᱟ᱾ ᱡᱩᱫᱤ ᱱᱚᱣᱟ ᱜᱮ 1 ᱵᱚᱨᱥᱚ ᱯᱚᱨᱮ ᱮᱢ ᱦᱚᱪᱚᱭᱟ, ᱦᱮᱸ, ᱩᱱ ᱡᱚᱦᱚᱜ ᱛᱟᱭ ᱟᱡᱟᱜ 3000, 4000 ᱴᱟᱠᱟ ᱦᱩᱭ ᱠᱚᱜᱼᱟ᱾ ᱮᱱᱠᱷᱟᱱ ᱩᱱᱤ ᱪᱮᱫ ᱞᱮᱠᱟᱨᱮ ᱢᱤᱫ ᱫᱷᱟᱣ ᱨᱮ 3000 ᱴᱟᱠᱟ, 4000 ᱴᱟᱠᱟ ᱮᱢ ᱫᱟᱲᱮᱭᱟᱜᱼᱟ? ᱛᱟᱭᱱᱚᱢ ᱫᱚ ᱪᱮᱫ ᱮ ᱢᱮᱱᱟ? ᱛᱟᱭᱱᱚᱢ ᱫᱚ ᱠᱟᱹᱴᱤ ᱠᱟᱜᱼᱟᱭ ᱡᱚᱛᱚ ᱦᱚᱲᱟᱜ᱾ ᱟᱫᱚ ᱱᱚᱜᱼᱚ ᱱᱟ ᱜᱮ ᱯᱨᱚᱛᱮᱠ ᱢᱟᱥ ᱨᱮ ᱯᱨᱚᱥᱟᱥᱚᱱ ᱡᱩᱫᱤ ᱟᱡ ᱦᱤᱡᱩᱜᱼᱟᱭ, ᱯᱨᱚᱛᱮᱠ ᱢᱟᱥ ᱨᱮ ᱱᱚᱣᱟ ᱵᱷᱤᱛᱟᱹᱨ ᱱᱚᱣᱟ ᱦᱩᱭᱩᱜ ᱠᱟᱱᱟ ᱞᱳᱠᱚ ᱥᱚᱢᱯᱚᱨᱠᱚ ᱩᱱᱠᱩᱣᱟᱜ ᱵᱟᱹᱪᱩᱜ᱾ ᱱᱩᱠᱩ ᱪᱷᱟᱹᱛᱤᱠ ᱠᱟᱱᱟ ᱠᱚ, ᱮᱴᱟᱜ ᱦᱚᱲ ᱠᱟᱱᱟ ᱠᱚ, ᱵᱟᱠᱚ ᱴᱷᱤᱠᱟᱹ ᱫᱟᱲᱮᱭᱟᱜ ᱠᱟᱱᱟ ᱰᱷᱮᱨ᱾ ᱩᱱᱠᱩ ᱥᱟᱱᱛᱟᱲ ᱦᱚᱲ ᱥᱟᱞᱟᱜ ᱥᱚᱢᱯᱚᱨᱠᱚ ᱵᱟᱠᱚ ᱫᱚᱦᱚᱭᱮᱫᱼᱟ, ᱡᱮ ᱪᱮᱫ ᱞᱮᱠᱟ ᱛᱮᱠᱷᱟᱱ ᱵᱩᱡᱷᱟᱹᱣ ᱦᱩᱭᱩᱜᱼᱟ ᱥᱟᱱᱛᱟᱲ ᱠᱚ, ᱡᱮ ᱪᱮᱫ ᱞᱮᱠᱟ ᱛᱮᱠᱷᱟᱱ ᱩᱱᱠᱩ ᱟᱹᱫᱤᱵᱟᱹᱥᱤ ᱞᱮ ᱵᱩᱡᱷᱟᱹᱣ ᱠᱚᱣᱟ, ᱱᱩᱠᱩ ᱥᱟᱞᱟᱜ ᱵᱟᱠᱚ ᱵᱩᱡᱷᱟᱹᱣ ᱫᱟᱲᱮᱭᱟᱠᱚ ᱠᱟᱱᱟ ᱦᱚᱲ᱾ ᱟᱫᱚ ᱤᱧᱟᱹᱜ ᱢᱮᱱ ᱨᱮᱭᱟᱜ ᱠᱟᱛᱷᱟ ᱫᱚ ᱱᱚᱜᱼᱚ ᱱᱚᱣᱟ, ᱡᱮ ᱯᱨᱚᱥᱟᱥᱚᱱ ᱡᱩᱫᱤ ᱱᱚᱣᱟ ᱯᱨᱚᱛᱮᱠ ᱢᱟᱥ ᱨᱮ ᱴᱷᱤᱠ ᱥᱮ ᱦᱮᱡ ᱟᱛᱮᱫ ᱟᱡ ᱵᱤᱞ ᱮ ᱮᱢ ᱦᱚᱴᱚ ᱠᱟᱜ ᱢᱟ᱾ ᱟᱪᱪᱷᱟ, ᱱᱚᱰᱮ ᱦᱩᱭᱱᱟ 30-40ᱴᱤ ᱜᱷᱚᱨ ᱦᱮᱱᱟᱜ, ᱚᱱᱟ ᱠᱷᱚᱱᱟᱜ ᱯᱮᱭᱟ ᱚᱲᱟᱜ ᱨᱮ ᱪᱮ ᱛᱤᱱᱟᱹᱜ ᱚᱲᱟᱜ ᱨᱮ ᱵᱤᱞ ᱦᱤᱡᱩᱜ ᱠᱟᱱᱟ, ᱟᱨ ᱮᱴᱟᱜ ᱚᱲᱟᱜ ᱨᱮ ᱵᱤᱞ ᱵᱟᱭ ᱦᱤᱡᱩᱜ ᱠᱟᱱᱟ, ᱮᱱᱠᱷᱟᱱ ᱮᱴᱟᱜ ᱚᱲᱟᱜ ᱨᱮ ᱵᱤᱞ ᱪᱮᱫ ᱞᱮᱠᱟᱛᱮ ᱠᱚ ᱟᱹᱫᱟᱹᱭ ᱫᱟᱲᱮᱭᱟᱜ ᱠᱟᱱᱟ? ᱱᱚᱜᱼᱚ ᱱᱟ ᱠᱟᱛᱷᱟ ᱤᱧᱟᱹᱜ ᱯᱟᱥᱴᱟ ᱠᱷᱚᱱᱟᱜ᱾ ᱤᱧ ᱦᱚᱸ ᱯᱮᱲᱟ ᱦᱚᱲ ᱠᱟᱱᱟ, ᱦᱚᱞᱟ ᱧᱤᱫᱟᱹ ᱦᱚᱸ ᱱᱚᱰᱮ ᱠᱚᱢ ᱥᱮ ᱠᱚᱢ 2000 ᱦᱚᱲ ᱦᱮᱱᱟᱜ ᱠᱚᱣᱟ᱾ ᱪᱤᱠᱟᱹᱛᱮ ᱯᱮᱲᱟ ᱦᱚᱲ ᱠᱚ ᱟᱹᱰᱤ ᱡᱳᱨ ᱱᱮᱣᱛᱟ ᱟᱠᱟᱫ ᱠᱚᱣᱟ ᱠᱚ ᱰᱷᱮᱨ ᱰᱷᱮᱨ᱾ ᱮᱱᱠᱷᱟᱱ 2000 ᱜᱟᱱ ᱦᱚᱲ ᱦᱮᱱᱟᱜ ᱠᱚᱣᱟ, ᱩᱱᱠᱩ ᱦᱚᱞᱟ ᱜᱚᱴᱟ ᱧᱤᱫᱟᱹ ᱟᱹᱭᱩᱵ ᱨᱮ, ᱦᱮᱸ, ᱟᱹᱭᱩᱵ ᱨᱮ ᱰᱤᱵᱨᱤ ᱵᱟᱹᱛᱤ ᱨᱮ ᱦᱮᱱᱟᱜ ᱠᱚᱣᱟ᱾ ᱟᱫᱚ ᱥᱣᱟᱫᱷᱤᱱ ᱵᱷᱟᱨᱚᱛ ᱛᱟᱞᱟᱨᱮ ᱩᱱᱟᱹᱜ ᱫᱤᱱ, ᱩᱱᱟᱹᱜ ᱵᱚᱨᱥᱚ ᱯᱚᱨᱮ ᱦᱚᱸ ᱱᱚᱜᱼᱚ ᱱᱚᱝᱠᱟ ᱢᱤᱫᱴᱤᱡ ᱟᱵᱚ ᱟᱹᱛᱩ ᱠᱚ ᱦᱮᱱᱟᱜ ᱜᱮᱭᱟ, ᱱᱚᱜᱼᱚ ᱱᱚᱝᱠᱟ ᱥᱚᱨᱠᱟᱨ ᱟᱵᱚ ᱯᱨᱚᱛᱤ ᱫᱷᱮᱭᱟᱱ ᱵᱟᱭ ᱮᱢᱮᱜᱼᱟ᱾ ᱟᱫᱚ ᱱᱚᱜᱼᱚ ᱱᱚᱣᱟ ᱤᱧ ᱥᱚᱨᱠᱟᱨ ᱴᱷᱮᱱ ᱱᱮᱦᱚᱨ, ᱡᱮ ᱯᱨᱚᱥᱟᱥᱚᱱ ᱴᱷᱮᱱ ᱱᱮᱦᱚᱨ ᱛᱟᱦᱮᱱ ᱠᱟᱱᱟ, ᱡᱮ ᱟᱵᱚ ᱯᱨᱚᱛᱤ ᱠᱟᱹᱡ ᱫᱷᱮᱭᱟᱱᱮ ᱮᱢ ᱢᱟ, ᱟᱨ ᱡᱟᱦᱟᱸ ᱟᱡᱟᱜ ᱵᱷᱩᱞ ᱛᱟᱦᱮᱱ ᱠᱟᱱᱟ, ᱚᱱᱮ ᱚᱱᱟ ᱠᱚ ᱥᱩᱫᱷᱟᱹᱨ ᱧᱚᱜᱽ ᱢᱟ᱾ ᱤᱱᱟᱹ ᱨᱮᱜᱮᱞᱤᱧ ᱠᱮᱪᱮᱫ ᱠᱮᱜᱼᱟ᱾ ᱪᱚᱞᱚ, ᱟᱹᱰᱤ ᱟᱹᱰᱤ ᱥᱟᱨᱦᱟᱣ ᱢᱟᱱᱚᱛᱟᱱ ᱥᱩᱠᱢᱟᱹᱥᱤ ᱢᱟᱨᱰᱤ ᱜᱚᱢᱠᱮ ᱛᱤᱠᱤᱱ, ᱡᱟᱦᱩ ᱱᱚᱣᱟ ᱟᱹᱛᱩ ᱪᱮ ᱱᱚᱣᱟ ᱴᱚᱞᱟ ᱤᱫᱤ ᱠᱟᱛᱮᱱ ᱡᱟᱦᱟᱸ ᱥᱚᱢᱚᱥᱥᱟ ᱱᱚᱣᱟ ᱮᱨᱤᱭᱟ ᱨᱮ, ᱛᱚ ᱡᱚᱛᱚ ᱠᱷᱚᱱ ᱢᱟᱨᱟᱝ ᱠᱩᱠᱞᱤ ᱨᱮᱱᱟᱜ ᱠᱟᱛᱷᱟ ᱠᱟᱱ ᱜᱮᱭᱟ, ᱡᱟᱹᱥᱛᱤ ᱡᱟᱦᱟᱱᱟᱜ ᱵᱟᱝ ᱢᱮᱱ ᱠᱟᱛᱮᱱ, ᱱᱚᱰᱮ ᱧᱮᱞ ᱢᱟ ᱡᱮ ᱤᱞᱮᱠᱴᱨᱤᱠ ᱠᱟᱹᱴᱤ ᱨᱮᱱᱟᱝ ᱪᱮᱫ ᱱᱚᱣᱟ ᱜᱮ ᱥᱚᱢᱚᱭ ᱧᱟᱢ ᱟᱠᱟᱫ ᱥᱚᱨᱠᱟᱨ? ᱱᱚᱣᱟ ᱢᱟᱲᱟᱝ ᱨᱮᱦᱚᱸ ᱛᱚᱭ ᱠᱟᱹᱴᱤ ᱫᱟᱲᱮᱭᱟᱜ ᱜᱮᱭᱟ᱾ ᱡᱚᱛᱚ ᱠᱷᱚᱱ ᱵᱷᱩᱞ ᱦᱩᱭᱱᱟ, ᱡᱟᱦᱟᱸ ᱞᱮᱠᱟ ᱜᱚᱢᱠᱮ ᱛᱤᱠᱤᱱ ᱠᱤᱱ ᱢᱮᱱ ᱠᱮᱜᱼᱟ, ᱣᱤᱫᱟᱣᱩᱴ ᱮᱱᱤ ᱪᱤᱴᱷᱤ, ᱵᱤᱱᱟᱹ ᱱᱳᱴᱤᱥ ᱛᱮ ᱞᱟᱭᱤᱱ ᱠᱚ ᱠᱟᱹᱴᱤ ᱠᱮᱜᱼᱟ᱾ ᱟᱪᱪᱷᱟ, ᱵᱤᱞ ᱵᱟᱭ ᱦᱤᱡᱩᱜ ᱠᱟᱱᱟ, ᱦᱤᱡᱩᱜ ᱠᱟᱱᱟ, ᱠᱳᱭ ᱛᱚᱨᱡᱚᱢᱟ ᱵᱟᱹᱱᱩᱜ ᱟᱠᱟᱫᱼᱟ᱾ ᱮᱴᱟᱜ ᱢᱮᱱᱫᱚ ᱵᱷᱟᱨᱚᱛ ᱢᱤᱫᱴᱟᱝ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ, ᱟᱹᱰᱤ ᱞᱮᱠᱟᱱ ᱫᱷᱚᱨᱚᱢ ᱨᱮᱱ ᱦᱚᱲ ᱢᱮᱱᱟᱜ ᱠᱚᱣᱟ, ᱟᱹᱰᱤ ᱦᱚᱲᱟᱜ ᱵᱚᱸᱜᱟ ᱵᱩᱨᱩ ᱢᱮᱱᱟᱜᱼᱟ᱾ ᱛᱮᱦᱮᱧ ᱫᱩᱨᱜᱟ ᱯᱩᱡᱟᱹ ᱦᱩᱭᱩᱜ ᱠᱟᱱᱟ, ᱥᱚᱨᱚᱥᱚᱛᱤ ᱜᱚᱬᱮᱥ ᱯᱩᱡᱟᱹ ᱦᱩᱭᱩᱜ ᱠᱟᱱᱟ, ᱵᱤᱥᱠᱚᱨᱢᱟ ᱦᱩᱭᱩᱜ ᱠᱟᱱᱟ, ᱡᱟᱦᱟᱸ ᱜᱮ ᱨᱚᱛᱷᱚ ᱡᱟᱛᱨᱟ ᱠᱚ ᱦᱩᱭᱩᱜ ᱠᱟᱱᱟ, ᱚᱱᱟ ᱠᱚᱨᱮ ᱱᱚᱝᱠᱟ ᱤᱞᱮᱠᱴᱨᱤᱠ ᱰᱤᱯᱟᱨᱴᱢᱮᱱᱴ ᱨᱮᱱᱟᱜ ᱚᱵᱚᱦᱮᱲᱟ ᱜᱮ ᱵᱟᱭ ᱧᱮᱞᱚᱜ ᱠᱟᱱᱟ᱾ ᱜᱚᱴᱟ ᱜᱮ ᱰᱤᱜᱽ ᱰᱤᱜᱽ ᱡᱚᱛᱚ ᱴᱷᱤᱠ ᱴᱷᱟᱠ ᱛᱟᱦᱮᱸ ᱠᱚᱜ ᱠᱟᱱᱟ᱾ ᱢᱮᱱᱠᱷᱟᱱ ᱟᱹᱫᱤᱵᱟᱹᱥᱤ ᱠᱚᱣᱟᱜ ᱵᱚᱸᱜᱟ ᱵᱩᱨᱩ ᱯᱚᱨᱚᱵᱽ ᱯᱩᱱᱟᱹᱭ ᱵᱮᱲᱟ ᱨᱮᱜᱮ ᱩᱱᱠᱩ ᱮᱨᱤᱭᱟ ᱨᱮᱜᱮ ᱞᱟᱭᱤᱱ ᱜᱮ ᱵᱟᱭ ᱛᱟᱦᱮᱱ ᱠᱟᱱᱟ᱾ ᱱᱚᱝᱠᱟ ᱦᱚᱸ ᱵᱩᱡᱷᱟᱹᱜ ᱠᱟᱱᱟ, ᱦᱩᱭ ᱫᱟᱲᱮᱭᱟᱜᱼᱟ ᱞᱳᱠᱟᱞ ᱯᱨᱚᱥᱟᱥᱚᱱ, ᱳᱰᱤᱥᱟ ᱥᱚᱨᱠᱟᱨᱤ ᱞᱳᱠᱟᱞ ᱯᱨᱚᱥᱟᱥᱚᱱ ᱡᱮ ᱱᱩᱠᱩ ᱢᱤᱫᱴᱟᱝ ᱟᱹᱫᱤᱵᱟᱹᱥᱤ ᱠᱚᱣᱟᱜ ᱫᱷᱚᱨᱚᱢ ᱪᱮ ᱱᱚᱣᱟ ᱡᱟᱦᱟᱸ ᱠᱟᱹᱢᱤ ᱦᱚᱨᱟ ᱥᱟᱨ ᱥᱟᱹᱜᱩᱱ ᱨᱮ ᱵᱟᱫᱷᱟ ᱮᱢ ᱞᱟᱹᱜᱤᱫ ᱢᱤᱫᱴᱟᱝ ᱩᱱᱠᱩ ᱛᱤᱸᱜᱩ ᱫᱟᱨᱟᱢ ᱟᱠᱟᱱ ᱞᱮᱠᱟ ᱜᱮ ᱢᱮᱱ ᱞᱮᱠᱷᱟᱱ ᱜᱟᱱᱚᱜᱼᱟ᱾ ᱟᱪᱪᱷᱟ ᱜᱚᱢᱠᱮ, ᱱᱚᱣᱟ ᱤᱫᱤ ᱠᱟᱛᱮ ᱟᱯᱮ ᱯᱟᱦᱴᱟ ᱥᱮᱱ ᱠᱷᱚᱱ ᱤᱞᱮᱠᱴᱨᱤᱠ ᱵᱤᱵᱷᱟᱜᱽ ᱯᱮ ᱡᱳᱜᱟᱡᱳᱜᱽ ᱞᱮᱫ ᱠᱚᱣᱟ, ᱪᱮᱫ ᱮᱱᱥᱟᱨ ᱠᱚ ᱮᱢᱟᱫ ᱯᱮᱭᱟ? ᱚᱱᱮ ᱱᱟᱦᱟᱜ ᱠᱚ ᱢᱮᱛᱟᱜ ᱞᱮ ᱡᱮ ᱵᱤᱞ ᱠᱚᱫᱚ ᱱᱟᱦᱟᱜ ᱞᱮ ᱵᱷᱮᱡᱟᱭᱟ᱾ ᱵᱟᱝᱟ, ᱱᱚᱜᱼᱚᱭ ᱡᱮ ᱦᱚᱞᱟ ᱞᱟᱭᱤᱱ ᱠᱚ ᱠᱟᱹᱴᱤ ᱠᱮᱜᱼᱟ, ᱚᱱᱟ ᱛᱟᱭᱚᱢ ᱩᱱᱠᱩ ᱥᱟᱞᱟᱜ ᱯᱮ ᱡᱳᱜᱟᱡᱳᱜᱽ ᱠᱟᱜᱼᱟ? ᱩᱱᱠᱩ ᱥᱟᱶ ᱢᱟ ᱱᱟᱦᱟᱜ ᱦᱚᱞᱟ ᱢᱟ ᱯᱩᱨᱟᱹ ᱵᱷᱤᱲ ᱞᱮ ᱛᱟᱦᱮᱸ ᱠᱟᱱᱟ ᱟᱹᱭᱩᱵ ᱫᱷᱟᱹᱵᱤᱡ᱾ ᱟᱪᱪᱷᱟ᱾ ᱢᱟᱱᱮ ᱧᱤᱫᱟᱹ ᱢᱟᱱᱮ 8 ᱵᱟᱡᱮ ᱞᱮᱠᱟ ᱟᱞᱮ ᱦᱚᱸ ᱵᱚᱸᱜᱟ ᱵᱩᱨᱩ ᱠᱷᱚᱱ ᱞᱮ ᱵᱷᱟᱜᱟᱜ ᱠᱟᱱᱟ ᱱᱟᱦᱟᱜ᱾ ᱪᱤᱠᱟᱹᱛᱮ ᱥᱟᱸᱜᱮ ᱜᱮᱭᱟᱞᱮ᱾ ᱟᱨ ᱛᱟᱭᱱᱚᱢ ᱟᱞᱮ ᱦᱚᱸ ᱵᱟᱞᱮ ᱴᱷᱤᱠᱟᱹ ᱟᱠᱟᱫᱼᱟ, ᱛᱟᱨᱯᱚᱨᱮ ᱠᱚ ᱞᱟᱹᱭ ᱟᱞᱮ ᱠᱟᱱᱟ, ᱦᱳᱭ, ᱟᱹᱭᱩᱵ ᱱᱟᱦᱟᱜ, ᱛᱟᱨᱯᱚᱨᱮ ᱠᱚ ᱚᱱᱟ ᱞᱟᱭᱤᱱ ᱠᱚ ᱠᱟᱴ ᱠᱮᱜᱼᱟ᱾ ᱚᱠᱚᱭ ᱛᱟᱠᱚ? ᱵᱟᱝ, ᱚᱱᱛᱮ ᱠᱚ ᱦᱮᱡ ᱞᱮᱱᱟ, ᱟᱞᱮ ᱦᱚᱸ ᱵᱟᱞᱮ ᱵᱟᱲᱟᱭᱟ ᱠᱚ, ᱚᱱᱟ ᱛᱤ ᱨᱮᱠᱚ ᱠᱟᱹᱴᱤ ᱟᱠᱟᱫ, ᱛᱤ ᱨᱮᱫᱚ ᱵᱟᱝᱟ, ᱚᱱᱠᱟ ᱠᱚ ᱢᱮᱛᱟ ᱞᱮ ᱠᱟᱱᱟ᱾ ᱵᱟᱭ ᱯᱷᱳᱱ ᱠᱚᱛᱮ ᱡᱟᱦᱟᱱᱟᱜ ᱜᱚᱢᱠᱮ ᱟᱯᱮ ᱯᱮ ᱡᱳᱜᱟᱡᱳᱜᱽ ᱟᱠᱟᱫ ᱠᱚᱣᱟ ᱤᱞᱮᱠᱴᱨᱤᱠ ᱰᱤᱯᱟᱨᱴᱢᱮᱱᱴ? ᱟᱪᱪᱷᱟ, ᱱᱚᱝᱠᱟ ᱦᱩᱭᱱᱟ, ᱦᱚᱞᱟ 7 ᱵᱟᱡᱮ ᱦᱟᱹᱨᱤᱡ ᱡᱮᱛᱮ ᱵᱮᱲᱮ ᱱᱚᱰᱮ ᱧᱩᱛ ᱜᱮ ᱛᱟᱦᱮᱸ ᱞᱮᱱᱟ᱾ ᱟᱫᱚ ᱠᱩᱞᱤ ᱠᱩᱯᱞᱤ ᱵᱟᱲᱟ ᱠᱟᱛᱮᱫ ᱠᱚ ᱢᱮᱱᱟ, "ᱵᱟᱝᱟ, ᱞᱟᱭᱤᱱ ᱠᱚ ᱠᱟᱴ ᱟᱠᱟᱜᱼᱟ᱾" ᱟᱫᱚᱧ ᱢᱮᱱᱟ, "ᱩᱱᱟᱹᱜ ᱥᱮᱬᱟ ᱯᱟᱨᱟᱵᱽ ᱛᱟᱵᱚ, ᱥᱟᱶᱛᱟ ᱠᱚᱣᱟᱜ ᱡᱚᱛᱚ ᱠᱷᱚᱱᱟᱜ ᱢᱟᱨᱟᱝ ᱯᱟᱨᱟᱵᱽ ᱠᱟᱱᱟ ᱵᱟᱦᱟ ᱯᱟᱨᱟᱵᱽ᱾" ᱟᱫᱚ ᱚᱱᱟ ᱦᱤᱥᱟᱹᱵ ᱛᱮ ᱤᱧ ᱦᱚᱸᱧ ᱠᱚᱱᱴᱟᱠᱴ ᱧᱚᱜ ᱠᱮᱭᱟ, ᱡᱟᱦᱟᱸ ᱞᱮᱠᱟ ᱱᱚᱰᱮ ᱞᱳᱠᱟᱞ ᱯᱨᱚᱥᱟᱥᱚᱱ ᱠᱚ, ᱡᱟᱦᱟᱸᱭ ᱤᱞᱮᱠᱴᱨᱤᱠ ᱵᱟᱞᱟ ᱠᱚ, ᱩᱱᱠᱩᱧ ᱯᱷᱳᱱ ᱵᱟᱲᱟᱣᱟᱫ ᱠᱚᱣᱟ᱾ ᱟᱫᱚ ᱩᱱᱠᱩ ᱠᱚ ᱢᱮᱛᱟᱫᱤᱧᱟ, "ᱟᱞᱮ ᱠᱷᱚᱱᱟᱜ ᱪᱮᱛᱟᱱ ᱨᱮ ᱢᱤᱫᱴᱤᱡ ᱡᱮ ᱛᱟᱦᱮᱱ ᱠᱟᱱᱟᱭ, ᱩᱱᱠᱩ ᱥᱟᱞᱟᱜ ᱡᱳᱜᱟᱡᱳᱜᱽ ᱵᱤᱱ᱾" ᱟᱫᱚ ᱩᱱᱠᱩᱣᱟᱜ ᱱᱚᱢᱵᱚᱨᱤᱧ ᱤᱫᱤ ᱠᱮᱜᱼᱟ᱾ ᱮᱱᱠᱷᱟᱱ ᱩᱱᱠᱩᱣᱟᱜ ᱱᱚᱢᱵᱚᱨ ᱤᱫᱤ ᱠᱟᱛᱮᱫ ᱤᱧ ᱯᱷᱳᱱᱤᱧ ᱞᱟᱜᱟᱣ ᱠᱮᱜᱼᱟ᱾ ᱯᱷᱳᱱ ᱦᱚᱸᱧ ᱠᱟᱛᱷᱟᱭᱮᱱᱟ, ᱟᱪᱪᱷᱟ, ᱡᱟᱦᱟᱸᱭ ᱡᱮ ᱦᱮᱱᱟᱭ ᱩᱱᱤ ᱵᱟᱝᱟ ᱢᱮᱱᱟ, "ᱮᱥᱰᱤᱳ ᱥᱟᱞᱟᱜ ᱠᱟᱛᱷᱟᱭ ᱢᱮ᱾" ᱟᱪᱪᱷᱟ, ᱮᱥᱰᱤᱳ ᱟᱜ ᱱᱚᱢᱵᱚᱨᱤᱧ ᱚᱰᱚᱠ ᱠᱮᱜᱼᱟ, ᱮᱥᱰᱤᱳ ᱥᱟᱞᱟᱜ ᱤᱧ ᱠᱟᱛᱷᱟ ᱦᱚᱸ ᱵᱟᱹᱧ ᱠᱟᱛᱷᱟ ᱫᱟᱲᱮᱭᱟᱫᱟ, ᱪᱤᱠᱟᱹᱛᱮ 10 ᱛᱷᱚᱨ ᱜᱟᱱᱤᱧ ᱠᱚᱞ ᱠᱮᱜᱼᱟ, ᱨᱤᱝ ᱮᱱᱟ, ᱵᱟᱭ ᱨᱟᱠᱟᱵ ᱞᱮᱜᱼᱟ᱾ ᱟᱨ ᱛᱟᱭᱱᱚᱢ ᱛᱮ ᱟᱨᱦᱚᱸ ᱡᱟᱦᱟᱸᱭ ᱡᱮ ᱛᱟᱦᱮᱸ ᱞᱮᱱᱟ, ᱟᱫᱚᱧ ᱢᱮᱛᱟᱭ ᱠᱟᱱᱟ ᱡᱮ, "ᱤᱧ ᱢᱟᱧ ᱪᱮᱥᱴᱟ ᱞᱮᱜᱼᱟ ᱠᱟᱛᱷᱟ ᱞᱟᱹᱜᱤᱫ ᱟᱨ ᱡᱳᱜᱟᱡᱳᱜᱽ ᱞᱟᱹᱜᱤᱫ, ᱟᱨ ᱵᱟᱹᱠᱤᱱ ᱨᱟᱠᱟᱵᱮᱫ ᱫᱚ, ᱪᱮᱫ ᱞᱮᱠᱟ ᱛᱮᱞᱮ ᱠᱟᱛᱷᱟᱜᱼᱟ?" ᱱᱚᱜᱼᱚ ᱱᱚᱣᱟ ᱠᱟᱛᱷᱟ ᱟᱫᱚ ᱵᱷᱩᱞ ᱛᱟᱦᱮᱱ ᱠᱟᱱᱟ ᱮᱥᱰᱤᱳ ᱵᱷᱩᱞ᱾ ᱪᱮᱫᱟᱜ ᱡᱟᱦᱟᱸᱭ ᱠᱚ ᱯᱷᱳᱱ ᱟᱹᱵᱤᱱ ᱠᱟᱱᱟ, ᱠᱚᱢ ᱥᱮ ᱠᱚᱢ ᱨᱟᱠᱟᱵ ᱛᱚ ᱫᱚᱨᱠᱟᱨ, ᱪᱮᱫ ᱚᱥᱩᱵᱤᱫᱷᱟ ᱪᱮᱫ ᱠᱚ ᱯᱟᱲᱟᱣ ᱟᱠᱟᱱᱟ ᱠᱚ, ᱤᱧ ᱴᱷᱮᱱ ᱯᱷᱳᱱ ᱦᱤᱡᱩᱜ ᱠᱟᱱᱟ᱾ ᱟᱫᱚ ᱨᱟᱠᱟᱵ ᱦᱚᱸ ᱵᱟᱹᱠᱤᱱ ᱨᱟᱠᱟᱵ ᱞᱮᱭᱟ᱾ ᱦᱩᱭ ᱫᱟᱲᱮᱭᱟᱜᱼᱟ ᱟᱞᱮ ᱦᱩᱱᱟᱹᱝ ᱞᱮ ᱱᱮᱦᱚᱨ ᱠᱮᱫᱮᱭᱟ ᱡᱮ, "ᱥᱟᱨ, ᱱᱚᱝᱠᱟ ᱱᱚᱝᱠᱟ ᱜᱮ ᱦᱩᱭ ᱩᱛᱟᱹᱨ ᱟᱠᱟᱱᱟ, ᱟᱨ ᱛᱮᱦᱮᱧ ᱵᱟᱨ ᱫᱤᱱ ᱫᱚ ᱮᱢᱟ ᱞᱮᱯᱮ, ᱟᱨ ᱱᱮᱠᱥᱴ ᱛᱟᱭᱱᱚᱢ ᱛᱮ ᱱᱟᱦᱟᱜ ᱵᱚᱱ ᱧᱮᱞᱟ ᱡᱮ ᱪᱮᱫ ᱞᱮᱠᱟ ᱦᱩᱭᱩᱜᱼᱟ, ᱪᱮᱫ ᱞᱮᱠᱟ ᱛᱮᱠᱷᱟᱱ ᱥᱚᱢᱟᱫᱷᱟᱱᱚᱜᱼᱟ᱾" ᱟᱫᱚ ᱚᱱᱟ ᱦᱚᱸ ᱵᱟᱞᱮ ᱠᱟᱛᱷᱟ ᱫᱟᱲᱮᱭᱟᱫᱼᱟ᱾ ᱟᱫᱚ ᱴᱷᱤᱠ ᱜᱮᱭᱟ, ᱢᱟ ᱥᱟᱱᱟᱢ ᱟᱵᱚᱨᱮᱱ ᱧᱮᱧᱮᱞᱤᱭᱟᱹ ᱯᱮᱲᱟ ᱦᱚᱲ ᱠᱚ, ᱱᱚᱜᱼᱚᱭ ᱯᱮ ᱧᱮᱞ ᱠᱮᱫ ᱛᱟᱵᱚᱱᱟ ᱡᱮ ᱟᱹᱫᱤᱵᱟᱹᱥᱤ ᱠᱚ ᱟᱹᱛᱩ ᱴᱚᱞᱟ ᱨᱮ ᱚᱠᱟ ᱞᱮᱠᱟ ᱥᱚᱨᱠᱟᱨᱟᱜ ᱵᱮᱵᱚᱥᱛᱷᱟ ᱪᱟᱞᱟᱜ ᱠᱟᱱᱟ᱾ ᱱᱚᱰᱮ ᱤᱞᱮᱠᱴᱨᱤ ᱨᱮᱱᱟᱜ ᱱᱚᱣᱟ ᱥᱩᱵᱤᱫᱷᱟ ᱛᱟᱦᱮᱱ ᱛᱩᱞᱩᱡ ᱦᱚᱸ ᱛᱮᱦᱮᱧ ᱵᱚᱸᱜᱟ ᱵᱩᱨᱩ ᱟᱨ ᱯᱮᱲᱟ ᱯᱩᱨᱵᱷᱩ ᱠᱚᱠᱚ ᱦᱮᱡ ᱟᱠᱟᱱᱟ, ᱢᱮᱱᱠᱷᱟᱱ ᱠᱟᱨᱮᱱᱴ ᱱᱩᱭ ᱥᱚᱨᱠᱟᱨ ᱱᱚᱰᱮᱱᱤᱡ ᱞᱳᱠᱟᱞ ᱯᱨᱚᱥᱟᱥᱚᱱ ᱵᱟᱲᱟᱭ ᱵᱩᱡᱷᱟᱹᱣ ᱛᱩᱞᱩᱡ ᱮ ᱠᱟᱹᱴᱤ ᱟᱠᱟᱫᱼᱟ᱾ ᱱᱚᱣᱟ ᱥᱟᱹᱨᱤᱜᱮ, ᱠᱟᱨᱮᱱᱴ ᱮ ᱠᱟᱹᱴᱤ ᱠᱮᱜᱼᱟ, ᱚᱱᱟ ᱫᱚ ᱠᱳᱱᱳᱥᱤ ᱢᱟᱨᱟᱝ ᱠᱟᱛᱷᱟ ᱫᱚ ᱵᱟᱝ ᱠᱟᱱᱟ᱾ ᱢᱟᱨᱟᱝ ᱠᱟᱛᱷᱟ ᱫᱚ ᱱᱚᱣᱟ ᱵᱟᱰᱟᱭ ᱧᱟᱢᱚᱜ ᱠᱟᱱᱟ ᱡᱮ ᱟᱹᱫᱤᱵᱟᱹᱥᱤ ᱥᱟᱨᱱᱟ ᱫᱷᱚᱨᱚᱢ ᱢᱟᱱᱟᱣ ᱵᱟᱛᱟᱣᱮᱫ ᱦᱚᱲ ᱦᱚᱯᱚᱱ ᱠᱚᱣᱟᱜ ᱡᱚᱛᱚ ᱠᱷᱚᱱ ᱢᱟᱨᱟᱝ ᱵᱚᱸᱜᱟ ᱵᱩᱨᱩ ᱢᱮᱱᱫᱚ ᱵᱟᱦᱟ ᱵᱚᱸᱜᱟ, ᱵᱟᱦᱟ ᱫᱚᱥᱚᱱ, ᱱᱚᱣᱟ ᱞᱮᱠᱟᱱ ᱫᱤᱱ ᱨᱮ ᱛᱮᱦᱮᱧ ᱱᱩᱭ ᱥᱚᱨᱠᱟᱨ ᱵᱟᱹᱭᱨᱤ ᱞᱮᱠᱟᱭ ᱛᱤᱸᱜᱩ ᱟᱠᱟᱱᱟ ᱢᱮᱱᱛᱮ ᱢᱮᱱ ᱦᱚᱪᱚᱭᱮᱫᱼᱟ ᱠᱚ ᱱᱚᱣᱟ ᱟᱹᱛᱩ ᱨᱮᱱ, ᱱᱚᱣᱟ ᱟᱹᱛᱩ ᱜᱚᱨᱟᱢ ᱦᱚᱲ ᱠᱚ᱾ ᱟᱫᱚ ᱱᱚᱣᱟ ᱱᱤᱭᱩᱡᱽ ᱧᱮᱞ ᱠᱟᱛᱮᱱ ᱫᱤᱥᱚᱢ ᱡᱟᱠᱟᱛ ᱨᱮᱱ ᱥᱟᱱᱟᱢ ᱥᱟᱨᱱᱟ ᱫᱷᱚᱨᱚᱢ ᱢᱟᱱᱟᱣ ᱵᱟᱛᱟᱣ ᱪᱮ ᱟᱹᱫᱤᱵᱟᱹᱥᱤ ᱦᱚᱲ ᱦᱚᱯᱚᱱ ᱠᱚ ᱟᱵᱚ ᱩᱭᱦᱟᱹᱨ ᱟᱨ ᱵᱤᱪᱟᱹᱨ ᱫᱚᱨᱠᱟᱨ ᱠᱟᱱᱟ ᱡᱮ ᱛᱮᱦᱮᱧ ᱡᱮ ᱱᱚᱣᱟ ᱨᱟᱸᱜᱟᱢᱟᱹᱴᱤᱭᱟᱹ ᱟᱹᱛᱩ ᱜᱚᱨᱟᱢ ᱢᱚᱭᱩᱨᱵᱷᱚᱸᱡᱽ ᱡᱮᱞᱟ ᱵᱚᱦᱚᱲᱫᱟ ᱵᱞᱚᱠ ᱵᱷᱤᱛᱤᱨ ᱨᱮ ᱢᱮᱱᱟᱜ ᱟᱠᱟᱫ ᱨᱟᱸᱜᱟᱢᱟᱹᱴᱤᱭᱟᱹ ᱟᱹᱛᱩ ᱜᱚᱨᱟᱢ ᱨᱮ ᱡᱟᱦᱟᱸ ᱜᱷᱚᱴᱚᱱᱟ ᱜᱷᱚᱴᱟᱣ ᱟᱠᱟᱱᱟ, ᱱᱚᱣᱟ ᱫᱚ ᱛᱤᱱᱟᱹᱜ ᱡᱩᱠᱛᱤ ᱡᱩᱠᱛᱚ ᱠᱟᱱᱟ ᱪᱮ ᱵᱟᱝᱜᱮ, ᱟᱯᱮ ᱦᱚᱸ ᱟᱯᱮᱭᱟᱜ ᱵᱤᱪᱟᱹᱨ ᱪᱮ ᱢᱚᱛᱟᱢᱚᱛ ᱠᱚᱢᱮᱱᱴ ᱫᱟᱨᱟᱭ ᱛᱮ ᱥᱮᱭᱟᱨ ᱛᱟᱵᱚᱱ ᱯᱮ ᱡᱮ ᱛᱮᱦᱮᱧ ᱵᱟᱦᱟ ᱵᱚᱸᱜᱟ ᱞᱮᱠᱟᱱ ᱢᱟᱨᱟᱝ ᱯᱟᱨᱟᱵᱽ ᱫᱤᱱ ᱨᱮ ᱱᱚᱰᱮᱱᱤᱡ ᱞᱳᱠᱟᱞ ᱯᱨᱚᱥᱟᱥᱚᱱ ᱞᱟᱭᱤᱱ ᱵᱤᱱᱟᱹ ᱱᱳᱴᱤᱥ ᱠᱟᱛᱮᱱ ᱟᱡ ᱵᱷᱩᱛᱞᱟᱹᱠ ᱛᱮ, ᱚᱱᱟ ᱦᱚᱸ ᱦᱚᱲ ᱠᱚ ᱵᱟᱝ ᱛᱟᱦᱮᱱ ᱵᱮᱲᱟ ᱨᱮ ᱵᱚᱸᱜᱟᱜ ᱠᱚ ᱥᱮᱱ ᱟᱠᱟᱱ ᱡᱟᱦᱮᱨ, ᱚᱱᱟ ᱨᱮᱱᱟᱝ ᱯᱷᱟᱭᱫᱟ ᱤᱫᱤ ᱠᱟᱛᱮᱱ ᱱᱩᱭ ᱞᱳᱠᱟᱞ ᱯᱨᱚᱥᱟᱥᱚᱱ ᱦᱮᱡ ᱠᱟᱛᱮᱱ ᱟᱪᱟᱱᱚᱠ ᱢᱮᱱ ᱞᱟᱭᱤᱱᱮ ᱠᱟᱹᱴᱤ ᱠᱟᱫᱼᱟ᱾ ᱟᱨ ᱢᱤᱫᱴᱟᱝ ᱱᱚᱰᱮ ᱠᱷᱚᱱ ᱵᱟᱰᱟᱭ ᱫᱚᱦᱚ ᱠᱟᱜ ᱢᱟ, ᱨᱟᱸᱜᱟᱢᱟᱹᱴᱤᱭᱟᱹ ᱡᱩᱲᱟᱹᱣ ᱠᱟᱛᱮᱱ ᱟᱨᱦᱚᱸ ᱮᱴᱟᱜ ᱟᱹᱛᱩ ᱢᱮᱱᱟᱜ ᱟᱠᱟᱫ ᱜᱮᱭᱟ, ᱠᱩᱫᱩᱨ ᱢᱮᱱᱟᱜᱼᱟ, ᱦᱟᱱᱛᱮ ᱡᱟᱹᱥᱯᱩᱨ ᱢᱮᱱᱟᱜᱼᱟ, ᱟᱹᱰᱤᱜᱟᱱ ᱟᱰᱮᱯᱟᱥᱮ ᱟᱹᱛᱩ, ᱚᱱᱟ ᱠᱚᱨᱮ ᱫᱚ ᱵᱟᱹᱛᱤ ᱡᱩᱞᱩᱜ ᱠᱟᱱ ᱜᱮᱭᱟ᱾ ᱮᱥᱯᱮᱥᱟᱞᱤ ᱤᱱᱰᱤᱵᱷᱤᱡᱩᱣᱟᱞ ᱨᱟᱸᱜᱟᱢᱟᱹᱴᱤᱭᱟᱹ ᱟᱨ ᱱᱟᱛᱮ ᱨᱩᱜᱩᱱᱟᱰᱤ ᱠᱚ ᱮᱢᱟᱱ ᱛᱮᱢᱟᱱ ᱛᱤᱱᱟᱹᱜ ᱜᱟᱱ ᱵᱟᱨᱭᱟ ᱯᱮᱭᱟ ᱟᱹᱛᱩ ᱡᱟᱦᱟᱸ ᱡᱟᱦᱟᱸ ᱨᱮ ᱢᱟᱨᱟᱝ ᱢᱟᱨᱟᱝ ᱯᱨᱳᱜᱨᱟᱢ ᱦᱩᱭᱩᱜ ᱠᱟᱱᱟ ᱥᱟᱶᱛᱟ ᱪᱮ ᱫᱷᱚᱨᱚᱢ ᱤᱫᱤ ᱠᱟᱛᱮᱱ, ᱚᱱᱟ ᱚᱱᱟ ᱡᱟᱭᱜᱟ ᱨᱮᱜᱮ ᱤᱱᱰᱤᱠᱮᱴ ᱠᱟᱛᱮᱱ ᱞᱟᱭᱤᱱ ᱠᱚᱱᱮᱠᱥᱚᱱ ᱫᱚᱠᱚ ᱠᱟᱹᱴᱤ ᱟᱠᱟᱫᱼᱟ᱾ ᱴᱷᱤᱠ ᱜᱮᱭᱟ, ᱢᱟ ᱛᱮᱦᱮᱧ ᱱᱚᱣᱟ ᱨᱟᱸᱜᱟᱢᱟᱹᱴᱤᱭᱟᱹ ᱟᱹᱛᱩ ᱠᱷᱚᱱ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱟᱨ ᱟᱹᱞᱤᱧ ᱠᱮᱢᱨᱟᱢᱮᱱ ᱟᱹᱱᱯᱟᱹ ᱦᱮᱢᱵᱨᱚᱢ, ᱟᱹᱞᱤᱧ ᱵᱟᱱᱟ ᱦᱚᱲ ᱟᱯᱮ ᱥᱟᱱᱟᱢ ᱠᱚ ᱛᱟᱞᱟ ᱠᱷᱚᱱ ᱵᱤᱫᱟᱹᱭ ᱞᱤᱧ ᱤᱫᱤᱭᱮᱫᱼᱟ᱾ ᱢᱟ ᱡᱚᱦᱟᱨ᱾